ᱚᱱᱟ ᱥᱟᱶᱛᱮ ᱡᱟᱦᱟᱸ ᱞᱮᱠᱟ ᱵᱤᱥᱮᱥ ᱥᱩᱛᱨᱚ ᱛᱮ ᱠᱷᱚᱵᱚᱨ ᱵᱟᱲᱟᱭᱚᱜ ᱠᱟᱱᱟ ᱡᱮ ᱟᱢ ᱡᱮᱢᱮᱢ ᱛᱚᱨᱚᱯ ᱠᱷᱚᱱᱟᱜ ᱴᱤᱠᱤᱴ ᱮᱢ ᱧᱟᱢ ᱞᱟᱹᱜᱤᱫ, ᱱᱚᱣᱟᱴᱟᱜ ᱛᱤᱱᱟᱹᱜ ᱴᱟ ᱥᱟᱹᱨᱤᱭᱟ ᱟᱨ ᱛᱤᱱᱟᱹᱜ ᱴᱟ ᱠᱷᱟᱹᱞᱤᱭᱟ? ᱟᱢ ᱴᱷᱮᱱ ᱦᱤᱡᱩᱜ, ᱵᱟᱠᱚ ᱢᱮᱱᱟ ᱠᱤ ᱦᱟᱺᱰᱤᱧ ᱟᱹᱠᱷᱨᱤᱧ ᱫᱟ, ᱤᱧ ᱨᱮᱱ ᱡᱟᱶᱟᱭ ᱫᱚ ᱵᱟᱹᱧ ᱧᱩ ᱦᱚᱪᱚᱭᱮᱫᱮ ᱠᱟᱱᱟ᱾ ᱛᱚ ᱟᱢ ᱨᱮᱱ ᱡᱟᱶᱟᱭ ᱮᱴᱟᱜ ᱚᱲᱟᱜ ᱨᱮ ᱧᱩᱭᱟ ᱟᱨ ᱩᱱᱤ ᱮᱴᱟᱜ ᱚᱲᱟᱜ ᱨᱮᱱ ᱡᱟᱶᱟᱭ ᱟᱢ ᱴᱷᱮᱱ ᱦᱤᱡᱩᱜᱼᱟ, ᱵᱚᱞᱮ ᱟᱹᱪᱩᱨᱚᱜ ᱠᱟᱱᱟ ᱠᱟᱛᱷᱟ ᱫᱚ, ᱴᱷᱤᱠ ᱜᱮᱭᱟ? ᱟᱢ ᱵᱷᱟᱹᱞᱤ ᱜᱮ ᱟᱢ ᱡᱟᱶᱟᱭ ᱢᱮᱱᱟ, "ᱵᱟᱝ, ᱵᱟᱝ, ᱵᱟᱝ, ᱚᱲᱟᱜ ᱨᱮᱭᱟᱜ ᱦᱟᱺᱰᱤ ᱠᱟᱱᱟ, ᱵᱟᱹᱧ ᱮᱢᱟᱢᱟ᱾" ᱮᱱᱠᱷᱟᱱ ᱥᱟᱱᱛᱟᱲ ᱯᱩᱭᱞᱩ ᱨᱟᱡᱽ ᱵᱷᱟᱥᱟ ᱡᱷᱟᱲᱠᱷᱚᱸᱰ ᱨᱮ ᱱᱤᱛ ᱫᱷᱟᱹᱵᱤᱡ ᱥᱟᱱᱛᱟᱞᱤ ᱵᱟᱝ ᱵᱮᱱᱟᱣ ᱠᱟᱱᱟ, ᱮᱱᱠᱷᱟᱱ ᱢᱮᱱ ᱠᱟᱨᱚᱱ ᱪᱮᱫ ᱠᱟᱱᱟ? ᱡᱚᱦᱟᱨ, SNB live ᱨᱮ ᱥᱟᱱᱟᱢ ᱠᱚ ᱥᱟᱹᱜᱩᱱ ᱫᱟᱨᱟᱢ᱾ ᱛᱮᱦᱮᱧᱟᱜ ᱜᱟᱞᱢᱟᱨᱟᱣ ᱟᱠᱷᱲᱟ ᱨᱮ ᱱᱮᱣᱛᱟ ᱯᱮᱲᱟ ᱞᱮᱠᱟᱛᱮ ᱵᱚᱱ ᱧᱟᱢ ᱟᱠᱟᱫᱮᱭᱟ ᱥᱟᱱᱛᱟᱞᱤ ᱯᱷᱮᱢᱟᱥ ᱥᱤᱝᱜᱟᱨ ᱢᱩᱠᱮᱥ RDX ᱴᱩᱰᱩ᱾ ᱚᱱᱟ ᱥᱟᱶᱛᱮ ᱱᱤᱛ ᱜᱨᱟᱣᱩᱱᱰ ᱞᱮᱵᱮᱞ ᱨᱮ, ᱚᱱᱟ ᱥᱟᱶᱛᱮ ᱥᱟᱶᱛᱟ ᱥᱩᱥᱟᱹᱨ ᱠᱟᱹᱢᱤ ᱨᱮ ᱫᱚᱢᱮ ᱡᱟᱹᱥᱛᱤ ᱴᱟᱭᱤᱢ ᱠᱤᱱ ᱮᱢ ᱮᱫᱟ, ᱥᱮ ᱥᱟᱶᱛᱟ ᱥᱩᱥᱟᱹᱨᱤᱭᱟᱹ ᱞᱮᱠᱟᱛᱮ ᱱᱤᱛ ᱥᱳᱥᱟᱞ ᱢᱤᱰᱤᱭᱟ ᱨᱮᱦᱚᱸ ᱠᱚ ᱢᱮᱛᱟ ᱠᱤᱱ ᱠᱟᱱᱟ᱾ ᱟᱨ ᱛᱮᱦᱮᱧ ᱟᱵᱚᱣᱟᱜ ᱪᱮᱱᱮᱞ ᱨᱮ ᱧᱟᱢ ᱠᱟᱛᱮ ᱟᱹᱰᱤ ᱱᱟᱯᱟᱭ ᱵᱚᱱ ᱵᱩᱡᱷᱟᱹᱣ ᱮᱫᱟ᱾ ᱮᱱᱠᱷᱟᱱ ᱫᱟᱫᱟ, ᱱᱚᱣᱟ ᱪᱮᱱᱮᱞ ᱨᱮ ᱥᱟᱹᱜᱩᱱ ᱫᱟᱨᱟᱢ, ᱚᱱᱟ ᱥᱟᱶᱛᱮ ᱡᱚᱦᱟᱨ᱾ ᱮᱱᱠᱷᱟᱱ ᱩᱯᱨᱩᱢ ᱮᱢ ᱨᱮᱱᱟᱜ ᱢᱟ ᱞᱟᱹᱠᱛᱤ ᱵᱟᱹᱪᱩᱜ ᱟᱱᱟ, ᱮᱱᱛᱮ ᱨᱮᱦᱚᱸ ᱡᱩᱫᱤ ᱦᱩᱰᱤᱧ ᱥᱟᱺᱦᱤᱡ ᱩᱯᱨᱩᱢ ᱮᱢ ᱮᱢ ᱠᱮᱭᱟ, ᱟᱹᱰᱤ ᱱᱟᱯᱟᱭ ᱵᱩᱡᱷᱟᱹᱣ ᱠᱚᱜᱼᱟ᱾ ᱡᱚᱛᱚ ᱠᱷᱚᱱ ᱞᱟᱦᱟ ᱡᱚᱦᱟᱨ ᱜᱮ, ᱡᱚᱦᱟᱨ ᱜᱮ ᱵᱟᱹᱵᱩ᱾ ᱥᱟᱶᱛᱮ ᱟᱨᱦᱚᱸ ᱡᱟᱛᱮ ᱠᱚ ᱧᱮᱞ ᱛᱟᱵᱚᱱ, ᱡᱚᱛᱚ ᱠᱚᱜᱮ ᱤᱧ ᱥᱮᱫ ᱠᱷᱚᱱ ᱫᱩᱞᱟᱹᱲ ᱡᱚᱦᱟᱨ ᱛᱟᱦᱮᱱᱟ᱾ ᱟᱨ ᱤᱧ ᱵᱚᱱ ᱵᱟᱲᱟᱭ ᱜᱮᱭᱟ, ᱢᱤᱫᱴᱮᱱ ᱥᱤᱝᱜᱟᱨ ᱦᱚᱸ ᱥᱤᱝᱜᱟᱨ ᱠᱟᱹᱱᱟᱹᱧ᱾ ᱤᱧᱟᱹᱜ ᱮᱦᱚᱵ ᱫᱚ ᱥᱤᱝᱜᱟᱨ ᱠᱷᱚᱱ ᱜᱤᱧ ᱤᱭᱟᱹᱣ ᱠᱟᱱᱟ, ᱡᱮ ᱦᱚᱲ ᱦᱚᱸᱠᱚ ᱵᱟᱰᱟᱭᱤᱧᱟ ᱥᱮ ᱢᱤᱫᱴᱮᱱ ᱠᱟᱹᱴᱤᱡ ᱠᱟᱹᱴᱤᱡ ᱥᱴᱮᱡᱽ ᱦᱚᱸ ᱡᱮᱧ ᱧᱟᱢ ᱠᱟᱫᱟ, ᱛᱚ ᱥᱤᱝᱜᱟᱨ ᱠᱷᱚᱱ ᱜᱮ᱾ ᱛᱚ ᱚᱱᱟ ᱥᱟᱶᱛᱮ ᱥᱤᱝᱜᱟᱨ ᱠᱷᱚᱱ ᱱᱟᱥᱮᱱᱟᱜ ᱡᱮ ᱤᱧ ᱵᱚᱫᱚᱞ ᱮᱱᱟ, ᱛᱚ ᱱᱚᱣᱟ ᱫᱚ ᱱᱚᱣᱟ ᱞᱮᱠᱟ ᱛᱟᱦᱮᱸ ᱞᱮᱱᱟ ᱠᱤ ᱡᱟᱵᱤᱧ ᱧᱮᱞ ᱠᱮᱫᱟ ᱠᱤ ᱦᱤᱡᱩᱜ ᱠᱟᱱ ᱥᱚᱢᱚᱭ ᱨᱮ ᱡᱮᱞᱮᱠᱟ ᱱᱚᱝᱠᱟ ᱟᱵᱚᱣᱟᱜ ᱥᱚᱢᱟᱡᱽ ᱨᱮ ᱫᱩᱠ ᱛᱟᱠᱞᱤᱯ ᱥᱮ ᱦᱚᱲ ᱠᱚ ᱛᱤᱱᱟᱹᱜ ᱠᱚᱪᱞᱚᱱᱮᱫ ᱵᱚᱱᱟ ᱠᱚ, ᱡᱟᱦᱟᱱᱟᱜ ᱡᱤᱱᱤᱥ ᱨᱮᱜᱮ ᱠᱚ ᱟᱵᱚ ᱞᱮᱥᱲᱟᱣᱮᱫ ᱵᱚᱱᱟ ᱠᱚ, ᱛᱚ ᱵᱚᱞᱮ ᱢᱚᱱᱮ ᱨᱮ ᱢᱤᱫᱴᱮᱱ ᱦᱮᱡ ᱞᱮᱱᱟ ᱠᱤ ᱴᱷᱤᱠ ᱜᱮᱭᱟ, ᱮᱱᱮᱡ ᱥᱮᱨᱮᱧ ᱢᱟ ᱢᱮᱱᱟᱜ ᱜᱮ, ᱞᱮᱠᱤᱱ ᱮᱱᱦᱚᱸ ᱢᱚᱱᱮ ᱨᱮ ᱢᱟᱱᱮ ᱢᱤᱫᱴᱮᱱ ᱛᱟᱨᱠᱮᱛᱚᱜ ᱠᱟᱱ ᱛᱟᱦᱮᱱᱟ ᱠᱤ ᱢᱟᱱᱮ ᱟᱵᱚᱨᱮᱱ ᱦᱚᱲ ᱠᱚ ᱨᱟᱜ ᱮᱫᱟ ᱥᱟᱹᱨᱤᱜᱮ, ᱜᱨᱟᱣᱩᱱᱰ ᱞᱮᱵᱮᱞ ᱨᱮᱱᱟᱜ ᱨᱤᱭᱮᱞᱤᱴᱤ ᱱᱚᱣᱟ ᱠᱟᱱᱟ ᱠᱤ ᱟᱵᱚᱨᱮᱱ ᱦᱚᱲ ᱠᱚ ᱨᱟᱜ ᱮᱫᱟ᱾ ᱟᱨ ᱚᱱᱠᱟ ᱨᱟᱜ ᱥᱚᱢᱚᱭ ᱨᱮ ᱟᱜᱟᱨ ᱥᱤᱨᱯ ᱮᱱᱮᱡ ᱥᱮᱨᱮᱧ ᱥᱮᱫ ᱜᱮ ᱡᱟᱹᱥᱛᱤ ᱵᱚᱱ ᱫᱷᱮᱭᱟᱱᱟᱜ ᱠᱷᱟᱡ, ᱛᱚᱵᱮ ᱟᱵᱚᱨᱮᱱ ᱦᱚᱲ ᱦᱟᱸᱜ ᱚᱠᱚᱭ ᱜᱚᱲᱚ ᱟᱠᱚᱣᱟ ᱤᱭᱟᱹᱨᱮ? ᱛᱚ ᱮᱱᱮᱡ ᱥᱮᱨᱮᱧ ᱟᱯᱱᱟ ᱡᱟᱭᱜᱟ ᱨᱮ ᱢᱮᱱᱟᱜᱼᱟ, ᱞᱮᱠᱤᱱ ᱢᱤᱫᱴᱮᱱ ᱥᱚᱢᱟᱡᱽ ᱨᱮᱱ ᱦᱚᱲ ᱠᱟᱱᱟ ᱵᱚᱱ, ᱥᱟᱱᱛᱟᱞ ᱥᱚᱢᱟᱡᱽ ᱨᱮᱱ ᱠᱟᱱᱟ ᱵᱚᱱ, ᱛᱚ ᱟᱯᱱᱟᱨᱟᱜ ᱥᱚᱢᱟᱡᱽ ᱞᱟᱹᱜᱤᱫ ᱪᱮᱫ ᱞᱮᱠᱟ ᱛᱤᱱᱟᱹᱜ ᱭᱳᱜᱽᱫᱟᱱ ᱵᱚᱱ ᱮᱢ ᱫᱟᱲᱮᱭᱟᱜᱼᱟ, ᱱᱚᱣᱟ ᱟᱹᱰᱤ ᱫᱚᱨᱠᱟᱨ ᱜᱮᱭᱟ᱾ ᱡᱚᱛᱚ ᱦᱚᱲ ᱞᱟᱹᱠᱛᱤ, ᱪᱟᱦᱮ ᱡᱟᱦᱟᱸᱭ ᱫᱚ ᱱᱚᱠᱨᱤ ᱯᱮᱥᱟ ᱦᱚᱲ ᱠᱟᱱᱟ ᱥᱮ ᱡᱟᱦᱟᱸᱭ ᱜᱮ, ᱥᱚᱢᱟᱡᱽ ᱞᱟᱹᱜᱤᱫ ᱡᱮᱢᱚᱱ ᱵᱚᱱ ᱠᱟᱹᱢᱤ ᱦᱚᱴᱚ ᱠᱟᱜ ᱢᱟ, ᱚᱱᱛᱚᱨ ᱢᱚᱱ ᱦᱚᱸ ᱛᱟᱭᱚᱢ ᱫᱟᱨᱟᱢ ᱢᱚᱡᱽ ᱮ ᱟᱹᱭᱠᱟᱹᱣ ᱠᱮ, ᱦᱮᱸ, ᱥᱚᱢᱟᱡᱽ ᱨᱮᱱ ᱠᱟᱹᱱᱟᱹᱧ ᱥᱮ ᱥᱚᱢᱟᱡᱽ ᱞᱟᱹᱜᱤᱫ ᱢᱤᱫᱴᱮᱱ ᱤᱧᱟᱹᱜ ᱟᱯᱱᱟ ᱡᱤᱢᱢᱮᱫᱟᱨᱤ ᱱᱤᱵᱷᱟᱹᱣ ᱦᱚᱴᱚ ᱠᱟᱫᱟ᱾ ᱛᱚ ᱚᱱᱟᱛᱮ ᱮᱠᱟᱞ᱾ ᱮᱱᱠᱷᱟᱱ ᱡᱟᱦᱟᱸ ᱞᱮᱠᱟ ᱱᱚᱰᱮ ᱢᱤᱫᱴᱟᱝ ᱟᱹᱰᱤ ᱯᱚᱯᱩᱞᱟᱨ ᱥᱤᱝᱜᱟᱨ ᱠᱟᱱᱟᱢ, ᱟᱹᱰᱤ ᱱᱟᱢ ᱢᱮᱱᱟᱜ ᱛᱟᱢᱟ, ᱧᱩᱛᱩᱢ ᱢᱮᱱᱟᱜ ᱛᱟᱢᱟ, ᱮᱱᱠᱷᱟᱱ ᱱᱚᱜᱼᱚᱭ ᱡᱟᱦᱟᱸ ᱞᱮᱠᱟ ᱥᱤᱝᱜᱟᱨ ᱠᱷᱚᱱᱟᱜ ᱱᱚᱣᱟ ᱥᱟᱢᱟᱡᱤᱠ ᱠᱟᱹᱢᱤ ᱨᱮᱢ ᱦᱮᱡ ᱮᱱᱟᱢ, ᱥᱚᱢᱟᱡᱽ ᱥᱩᱥᱟᱹᱨ ᱠᱟᱹᱢᱤ ᱨᱮᱢ ᱦᱮᱡ ᱮᱱᱟ, ᱮᱱᱠᱷᱟᱱ ᱛᱤᱱᱟᱹᱜ ᱜᱟᱱ ᱟᱱᱟᱴ ᱨᱮᱱᱟᱜ ᱥᱟᱢᱟᱝ ᱫᱟᱯᱨᱟᱢ ᱦᱩᱭ ᱞᱮᱱ ᱛᱟᱢᱟ? ᱟᱥᱚᱞ ᱢᱟ ᱥᱟᱹᱨᱤ ᱜᱮ ᱱᱚᱣᱟ ᱫᱚ ᱮᱠᱫᱚᱢ ᱴᱷᱤᱠ ᱮᱢ ᱢᱮᱱ ᱠᱟᱫᱟ, ᱮᱠᱫᱚᱢ ᱟᱹᱰᱤ ᱡᱟᱹᱥᱛᱤ ᱜᱤᱧ, ᱤᱧ ᱫᱚ ᱱᱚᱣᱟ ᱨᱮᱦᱚᱧ ᱤᱭᱟᱹᱣ ᱠᱟᱱᱟ᱾ ᱪᱮᱫᱟᱜ ᱥᱮ ᱟᱨ ᱱᱤᱛ ᱦᱚᱸ ᱠᱟᱱᱟ, ᱟᱥᱚᱞ ᱨᱮ ᱪᱮᱫ ᱠᱟᱱᱟ ᱵᱟᱝ, ᱟᱵᱚᱣᱟᱜ ᱥᱚᱢᱟᱡᱽ ᱦᱟᱢᱮᱥᱟ ᱢᱤᱫᱴᱮᱱ ᱮᱢ ᱧᱮᱞ ᱠᱷᱟᱡ, ᱱᱚᱛᱮᱱᱟᱜ ᱩᱫᱟᱦᱚᱨᱚᱱ ᱤᱧ ᱞᱟᱹᱭ ᱢᱟ ᱠᱤ ᱥᱤᱵᱩ ᱥᱚᱨᱮᱱ, ᱡᱟᱦᱟᱸᱭ ᱫᱚ ᱟᱵᱚ ᱫᱚ ᱟᱵᱚᱨᱮᱱ ᱟᱹᱰᱤ ᱢᱟᱨᱟᱝ ᱱᱮᱛᱟ ᱵᱚᱱ ᱢᱟᱱᱟᱣ ᱫᱮ ᱠᱟᱱᱟ, ᱟᱹᱫᱤᱵᱟᱹᱥᱤ ᱨᱮᱱ, ᱠᱷᱟᱥ ᱠᱟᱨ ᱱᱤᱛ ᱯᱟᱥᱮᱡ ᱡᱚᱛᱚ ᱠᱷᱚᱱ ᱞᱟᱹᱴᱩ ᱢᱟᱨᱟᱝ ᱱᱮᱛᱟ ᱠᱟᱱᱟᱭ᱾ ᱟᱨ ᱩᱱᱤ ᱵᱟᱫ, ᱩᱱᱤ ᱡᱟᱵ, ᱩᱱᱤ ᱢᱤᱫᱴᱮᱱ ᱥᱟᱢᱟᱡᱤᱠ ᱱᱮᱛᱟᱭ ᱛᱟᱦᱮᱸ ᱞᱮᱱᱟ, ᱡᱟᱦᱟᱸᱭ ᱫᱚ ᱟᱭᱟᱜ ᱥᱚᱢᱟᱡᱽ ᱩᱛᱛᱷᱟᱱ ᱛᱮ ᱥᱚᱢᱟᱡᱽ ᱨᱮᱱ ᱦᱚᱲ ᱱᱮᱛᱟ ᱠᱚ ᱵᱮᱱᱟᱣ ᱠᱟᱫᱮᱭᱟ᱾ ᱩᱱᱤ ᱢᱤᱫᱴᱮᱱ ᱥᱟᱢᱟᱡᱤᱠ ᱱᱮᱛᱟ ᱵᱚᱱ ᱢᱟᱱᱟᱣ ᱫᱮᱭᱟ᱾ ᱩᱱᱤ ᱵᱟᱫ ᱡᱮ ᱜᱮᱯᱤᱝ ᱦᱮᱡ ᱠᱟᱱᱟ, ᱚᱱᱟ ᱛᱟᱞᱟ ᱨᱮᱫᱚ ᱥᱟᱢᱟᱡᱤᱠ ᱱᱮᱛᱟ ᱫᱚ ᱵᱟᱹᱱᱩᱜ ᱠᱚᱣᱟ᱾ ᱚᱱᱟ ᱵᱟᱫ ᱫᱚ ᱨᱟᱡᱽᱱᱤᱛᱤᱠ ᱱᱮᱛᱟ ᱢᱮᱱᱟᱜ ᱠᱚᱣᱟ, ᱡᱟᱦᱟᱸᱭ ᱫᱚ ᱭᱟ ᱯᱷᱤᱨ ᱟᱡ ᱵᱟᱵᱟ ᱵᱟᱫ ᱦᱮᱡ ᱠᱟᱱ, ᱥᱮ ᱡᱟᱦᱟᱸᱭ ᱫᱚ ᱯᱚᱨᱤᱵᱟᱨ ᱜᱮ ᱯᱤᱲᱦᱤ ᱱᱮᱛᱟ ᱠᱚ ᱛᱟᱦᱮᱸ ᱞᱮᱱ ᱛᱟᱠᱚ, ᱚᱱᱟ ᱛᱮᱠᱚ ᱱᱮᱛᱟ ᱠᱚ ᱵᱮᱱᱟᱣ ᱠᱟᱱ᱾ ᱛᱚ ᱟᱹᱰᱤ ᱢᱟᱨᱟᱝ ᱜᱮᱯᱤᱝ ᱢᱮᱱᱟᱜ ᱛᱟᱵᱚᱱᱟ ᱥᱟᱢᱟᱡᱤᱠ ᱱᱮᱛᱟ ᱵᱮᱱᱟᱣ ᱨᱮᱭᱟᱜ, ᱠᱤ ᱟᱭᱢᱟ ᱤᱭᱟᱹ ᱠᱷᱚᱱ ᱥᱟᱢᱟᱡᱤᱠ ᱱᱮᱛᱟ ᱵᱟᱹᱱᱩᱜ ᱠᱚᱣᱟ, ᱡᱟᱦᱟᱸᱭ ᱫᱚ ᱥᱚᱢᱟᱡᱽ ᱨᱮ ᱟᱠᱚᱣᱟᱜ 10 ᱥᱟᱞ, 15 ᱥᱟᱞ ᱠᱚ ᱮᱢ ᱫᱟ, ᱚᱱᱟ ᱵᱟᱫ ᱥᱚᱢᱟᱡᱽ ᱨᱮᱱ ᱦᱚᱲ ᱠᱚ ᱜᱚᱴᱟᱭᱮᱫᱟ, ᱥᱮ ᱥᱚᱢᱟᱡᱽ ᱨᱮᱱ ᱦᱚᱲᱟᱜ ᱫᱟᱲᱮ ᱛᱮ, ᱜᱚᱲᱚ ᱛᱮ ᱩᱱᱤ ᱱᱮᱛᱟᱭ ᱵᱮᱱᱟᱜ ᱠᱟᱱᱟ᱾ ᱛᱚ ᱠᱟᱹᱦᱤ ᱱᱟ ᱠᱟᱹᱦᱤ ᱢᱤᱫᱴᱮᱱ ᱠᱟᱱᱟ ᱠᱤ, ᱢᱤᱫᱴᱮᱱ ᱫᱚ ᱠᱟᱱᱟ ᱥᱮ ᱧᱟᱢᱟᱜ ᱱᱮᱛᱟ, ᱧᱟᱢ ᱡᱟᱯᱟᱫ ᱮᱢ ᱧᱟᱢ ᱫᱟ ᱠᱤ ᱵᱟᱵᱟ ᱵᱚᱫᱚᱞ ᱛᱮ, ᱥᱮ ᱟᱪᱟᱱᱟᱠ ᱯᱚᱭᱥᱟ ᱴᱟᱠᱟ ᱛᱮᱢ ᱧᱟᱢ ᱠᱮᱫᱟ᱾ ᱚᱱᱟ ᱟᱨ ᱢᱤᱫᱴᱮᱱ ᱫᱚ ᱠᱟᱱᱟ ᱠᱤ ᱵᱚᱞᱮ ᱫᱷᱟᱨᱟᱛᱚᱞ ᱨᱮ ᱟᱛᱳ ᱫᱤᱭᱟᱹᱛ ᱨᱮ ᱠᱷᱟᱴᱟᱣ ᱠᱟᱛᱮ, ᱵᱩᱡᱽ ᱠᱟᱛᱮ, ᱮᱠ ᱮᱠ ᱪᱤᱡᱽ ᱟᱵᱚᱣᱟᱜ ᱫᱩᱠ ᱛᱟᱠᱞᱤᱯ ᱵᱩᱡᱷᱟᱹᱣ ᱠᱟᱛᱮᱢ ᱦᱤᱡᱩᱜᱼᱟ᱾ ᱛᱚ ᱥᱟᱹᱨᱤᱜᱮ ᱚᱱᱛᱚᱨ ᱢᱮᱱᱟᱜᱼᱟ᱾ ᱟᱨ ᱯᱟᱥᱮᱡ ᱚᱱᱟ ᱤᱭᱟᱹᱛᱮ ᱠᱟᱱ ᱜᱮ ᱟᱵᱚ ᱠᱚᱨᱮᱱ ᱱᱮᱛᱟ ᱠᱚᱫᱚ ᱟᱹᱰᱤ ᱡᱟᱹᱥᱛᱤ ᱟᱵᱚᱣᱟᱜ ᱫᱩᱠ ᱛᱟᱠᱞᱤᱯ ᱩᱱᱟᱹᱜ ᱵᱟᱠᱚ ᱵᱩᱡᱽ ᱫᱟᱲᱮᱭᱟᱜ ᱠᱟᱱᱟ᱾ ᱛᱚ ᱢᱟᱱᱮ ᱤᱧ ᱡᱮᱥᱮ ᱡᱟᱵ ᱤᱧ ᱛᱟᱦᱮᱸ ᱞᱮᱱᱟ, ᱛᱚ ᱡᱮᱥᱮ ᱮᱦᱚᱵ ᱫᱚ ᱡᱟᱵ ᱥᱤᱝᱜᱟᱨ ᱤᱧ ᱛᱟᱦᱮᱸ ᱞᱮᱱᱟ, ᱥᱤᱝᱜᱟᱨ ᱠᱚ ᱢᱤᱛᱟᱹᱧ ᱠᱟᱱ ᱛᱟᱦᱮᱱᱟ, "ᱟᱨᱮ ᱪᱮᱫ ᱞᱮᱠᱟ ᱱᱩᱠᱩ ᱚᱞᱚᱜ ᱯᱟᱲᱦᱟᱜ ᱜᱤᱫᱽᱨᱟᱹ ᱦᱚᱸ ᱱᱮᱛᱟᱨ ᱫᱚ ᱥᱮᱨᱮᱧ ᱵᱟᱲᱟᱭᱮᱫᱟᱭ?" ᱤᱧ ᱫᱚ ᱥᱴᱟᱨᱴᱤᱝ ᱫᱚᱧ ᱞᱟᱹᱭ ᱮᱫᱟ ᱮᱠᱫᱚᱢ ᱦᱟᱸᱜ ᱡᱟᱛᱨᱟ ᱠᱷᱚᱱ ᱤᱧ ᱥᱴᱟᱨᱴ ᱠᱟᱫᱟ, ᱴᱷᱤᱠ ᱜᱮᱭᱟ᱾ ᱡᱟᱛᱨᱟ ᱠᱷᱚᱱ ᱱᱤᱭᱟᱹ ᱞᱟᱹᱜᱤᱫ ᱤᱧ ᱥᱴᱟᱨᱴ ᱠᱟᱫᱟ ᱠᱤ ᱥᱮᱨᱮᱧ ᱨᱮᱭᱟᱜ ᱫᱚ ᱟᱹᱰᱤ ᱡᱟᱹᱥᱛᱤ ᱢᱚᱱᱮ ᱛᱟᱦᱮᱱ ᱠᱟᱱ ᱛᱤᱧ ᱛᱟᱦᱮᱱᱟ, ᱟᱹᱰᱤ ᱡᱟᱹᱥᱛᱤ ᱢᱚᱱᱮ ᱠᱤ ᱵᱷᱟᱹᱭ ᱥᱮᱨᱮᱧᱟᱹᱧ, ᱥᱮᱨᱮᱧᱟᱹᱧ, ᱥᱴᱮᱡᱽ, ᱟᱨ ᱥᱴᱮᱡᱽ ᱫᱚ ᱚᱠᱚᱭ ᱮᱢᱟᱢᱟ? ᱚᱠᱚᱭ ᱦᱚᱸ ᱵᱟᱠᱚ ᱮᱢᱟᱢᱟ᱾ ᱟᱢ ᱟᱜᱟᱨ ᱱᱤᱭᱩ ᱠᱟᱢᱟᱨ ᱠᱟᱱ ᱠᱷᱟᱡ ᱮᱢ, ᱥᱴᱮᱡᱽ ᱵᱟᱠᱚ ᱮᱢᱟᱢᱟ᱾ ᱱᱮᱛᱟᱨ ᱫᱚ ᱩᱱ ᱜᱷᱟᱹᱲᱤᱡ ᱫᱚ ᱥᱴᱩᱰᱤᱭᱳ ᱦᱚᱸ ᱵᱟᱝ ᱛᱟᱦᱮᱸ ᱞᱮᱱᱟ ᱚᱱᱠᱟ ᱫᱚ, ᱠᱤ ᱡᱮ ᱠᱤ ᱡᱟᱦᱟᱸ ᱜᱮᱢ ᱪᱟᱞᱟᱣᱱᱟ, 5000 ᱮᱢ ᱤᱫᱤ ᱠᱮᱫᱟ ᱥᱮ ᱚᱸᱰᱮ ᱪᱟᱞᱟᱣ ᱠᱟᱛᱮᱢ ᱥᱮᱨᱮᱧ ᱠᱮᱫᱟ, ᱟᱜᱟᱨ ᱢᱚᱡᱽ ᱮᱢ ᱥᱮᱨᱮᱧ ᱠᱮᱫᱟ, ᱵᱮᱱᱟᱣ᱾ ᱥᱴᱩᱰᱤᱭᱳ ᱠᱚ ᱣᱟᱞᱟ ᱵᱷᱤ ᱭᱮ ᱱᱟᱦᱤ ᱛᱷᱟ, ᱩᱛᱱᱟ ᱡᱟᱫᱟ ᱥᱴᱩᱰᱤᱭᱳ ᱛᱷᱟ ᱛᱚ ᱠᱳᱞᱠᱟᱛᱟ ᱡᱟᱣ, ᱠᱳᱞᱠᱟᱛᱟ ᱨᱮ ᱚᱠᱟᱨᱮᱢ ᱥᱮᱨᱮᱧᱟ? ᱚᱸᱰᱮ ᱦᱚᱸᱢ ᱵᱟᱰᱟᱭ ᱠᱚᱣᱟ ᱵᱟᱢ ᱵᱟᱰᱟᱭ ᱠᱚᱣᱟ, ᱪᱟᱞᱟᱜ ᱞᱟᱹᱜᱤᱫ ᱯᱚᱭᱥᱟ ᱚᱠᱚᱭ ᱮᱢᱟᱢᱟ? ᱢᱟᱱᱮ ᱟᱭᱢᱟ ᱠᱷᱚᱨᱪᱟᱜᱼᱟ᱾ ᱛᱚ ᱡᱟᱛᱨᱟ ᱠᱷᱚᱱ ᱥᱴᱟᱨᱴ ᱞᱮᱫᱟ, ᱡᱟᱛᱨᱟ ᱨᱮ, ᱟᱨ ᱚᱸᱰᱮ ᱠᱚ ᱧᱮᱞ ᱠᱤᱫᱤᱧᱟ, ᱵᱟᱝ, ᱵᱟᱝ, ᱱᱩᱭ ᱜᱤᱫᱽᱨᱟᱹ ᱡᱮ ᱴᱷᱤᱠ ᱮ ᱥᱮᱨᱮᱧ ᱫᱟᱲᱮᱭᱟᱜ ᱠᱟᱱᱟ, ᱡᱚ ᱵᱷᱤ 100 200 ᱥᱮ ᱡᱟᱦᱟᱸ ᱞᱮᱠᱟ ᱜᱮ ᱯᱚᱭᱥᱟ ᱧᱤᱫᱟᱹᱧ ᱧᱟᱢᱮᱫ ᱛᱟᱦᱮᱱᱟ ᱜᱚᱴᱟ ᱧᱤᱫᱟᱹ ᱨᱮᱭᱟᱜ᱾ ᱛᱚ ᱚᱱᱟ ᱠᱷᱚᱱ ᱥᱮᱨᱮᱧ ᱥᱮᱨᱮᱧ ᱛᱮᱜᱮ ᱫᱷᱤᱨᱮ ᱫᱷᱤᱨᱮ ᱠᱚᱢ ᱥᱮ ᱠᱚᱢ ᱢᱤᱫᱴᱮᱱ ᱠᱚᱱᱯᱷᱤᱰᱮᱱᱥ ᱦᱮᱡ ᱮᱱᱟ, ᱵᱚᱛᱚᱨ ᱠᱚ ᱪᱟᱵᱟᱭᱮᱱᱟ᱾ ᱚᱱᱟ ᱵᱟᱫ ᱫᱷᱤᱨᱮ ᱫᱷᱤᱨᱮ ᱥᱴᱮᱡᱽ ᱤᱧ ᱧᱟᱢ ᱤᱧ ᱮᱦᱚᱵ ᱠᱮᱫᱟ ᱠᱟᱹᱴᱤᱡ ᱠᱟᱹᱴᱤᱡ, ᱠᱟᱹᱴᱤᱡ ᱠᱟᱹᱴᱤᱡ, ᱠᱟᱹᱴᱤᱡ ᱠᱟᱹᱴᱤᱡ ᱛᱮ᱾ ᱤᱥᱠᱮ ᱵᱟᱫ ᱚᱠᱟᱨᱮ ᱞᱟᱦᱟ ᱧᱚᱜ ᱛᱮ ᱦᱮᱡ ᱮᱱ ᱠᱷᱟᱱ ᱛᱟᱭᱚᱢ ᱫᱟᱨᱟᱢ ᱥᱴᱩᱰᱤᱭᱳ ᱡᱟᱵ ᱤᱭᱟᱹ ᱡᱩᱨᱟᱹᱣ ᱮᱱᱟ, ᱫᱷᱤᱨᱮ ᱫᱷᱤᱨᱮ ᱥᱮᱨᱮᱧ ᱤᱭᱟᱹ ᱠᱤᱫᱟᱹᱧ, ᱛᱚᱵᱮ ᱛᱚ ᱡᱟᱠ ᱤᱧ ᱵᱮᱱᱟᱣ ᱠᱟᱫᱟ᱾ ᱟᱫᱚ ᱠᱚ ᱢᱤᱛᱟᱹᱧ ᱠᱟᱱ ᱛᱟᱦᱮᱸ ᱠᱤ ᱯᱟᱲᱦᱟᱣ ᱠᱟᱛᱮ ᱱᱩᱭ ᱫᱚ ᱪᱮᱫ ᱞᱟᱭᱤᱱ ᱨᱮ ᱦᱮᱡ ᱮᱱᱟ ᱱᱚᱣᱟ ᱠᱚᱫᱚ, ᱥᱮ ᱡᱟᱵ ᱱᱚᱣᱟ ᱥᱟᱢᱟᱡᱤᱠ ᱠᱟᱹᱢᱤ ᱠᱚᱦᱚᱸᱧ ᱮᱦᱚᱵ ᱠᱮᱫᱟ, ᱛᱚ ᱢᱤᱛᱟᱹᱧ ᱠᱟᱱᱟ ᱠᱚ, "ᱟᱨᱮ ᱫᱮᱠᱷᱳ ᱯᱟᱲᱷ ᱞᱤᱠᱷ ᱠᱮ ᱞᱟᱲᱠᱟ ᱞᱳᱜ ᱠᱭᱟ ᱠᱟᱨ ᱨᱟᱦᱟ ᱦᱟᱭ, ᱮᱠᱫᱚᱢ ᱫᱟᱬᱟ ᱵᱟᱲᱟᱭ ᱛᱮᱜᱮ ᱛᱟᱦᱮᱱᱟ", ᱢᱚᱛᱞᱚᱵ ᱱᱮᱜᱮᱴᱤᱵᱷᱤᱴᱤ ᱪᱮᱫ ᱢᱮᱱᱟᱜᱼᱟ ᱵᱟᱝ? ᱞᱳᱜᱳ ᱦᱩᱫᱤᱥ ᱟᱠᱚ ᱦᱚᱲ ᱫᱚ ᱵᱚᱞᱮ ᱢᱤᱫᱴᱮᱱ ᱱᱮᱛᱟ ᱨᱮᱱ ᱠᱚᱲᱟ ᱜᱮ ᱱᱮᱛᱟ ᱫᱟᱲᱮᱭᱟᱜᱼᱟ, ᱥᱮ ᱢᱤᱫᱴᱮᱱ ᱱᱮᱛᱟ ᱨᱮᱱ ᱠᱚᱲᱟ ᱜᱮ ᱭᱟ ᱯᱚᱭᱥᱟ ᱴᱟᱠᱟᱣᱟᱱ ᱚᱲᱟᱜ ᱨᱮᱱ ᱦᱚᱲ ᱜᱮ, ᱢᱚᱛᱞᱚᱵ ᱩᱱᱠᱩ ᱫᱚ ᱪᱮᱫ ᱠᱟᱱᱟ ᱠᱤ ᱯᱚᱭᱥᱟ ᱴᱟᱠᱟ ᱚᱲᱟᱜ ᱨᱮᱱ ᱠᱚᱲᱟ ᱫᱚ ᱚᱱᱟ ᱠᱨᱤᱭᱮᱴ ᱟᱠᱚ ᱠᱤ ᱦᱟᱢ ᱢᱟᱥᱤᱦᱟ ᱦᱮ ᱤᱥᱠᱟ, ᱦᱟᱢ ᱜᱟᱨᱤᱵᱳ ᱠᱟ ᱢᱟᱥᱤᱦᱟ ᱦᱮ, ᱴᱷᱤᱠ ᱦᱮ, ᱦᱟᱢ ᱤᱥᱠᱟ ᱠᱭᱟ ᱵᱚᱞᱛᱮ ᱤᱥᱠᱳ ᱢᱟᱞᱤᱠ, ᱢᱚᱛᱞᱚᱵ ᱦᱚᱛᱟ ᱦᱮ ᱱᱟ ᱠᱤ ᱡᱟᱦᱟᱱᱟᱜ ᱜᱮ ᱫᱩᱠ ᱛᱟᱠᱞᱤᱯ ᱨᱮ ᱦᱟᱱᱮ ᱦᱟᱹᱴᱤᱧ ᱟᱜ ᱢᱮ ᱯᱚᱭᱥᱟ, ᱦᱟᱱᱟ ᱫᱩᱠ ᱛᱟᱠᱞᱤᱯ ᱨᱮ ᱦᱟᱱᱮ ᱤᱭᱟᱹᱭ ᱢᱮ᱾ ᱛᱚ ᱢᱤᱫᱴᱮᱱ ᱢᱟᱱᱮ ᱚᱵᱚᱫᱷᱟᱨᱱᱟ ᱵᱮᱱᱟᱣ ᱠᱟᱱᱟ ᱥᱚᱢᱟᱡᱽ ᱨᱮ ᱠᱤ ᱠᱳᱭ ᱚᱱᱠᱟᱱ ᱠᱚᱲᱟ ᱡᱟᱦᱟᱸᱭ ᱴᱷᱮᱡ ᱯᱚᱭᱥᱟ ᱴᱟᱠᱟ ᱵᱟᱹᱱᱩᱜ, ᱚᱱᱠᱟᱱ ᱠᱚᱲᱟ ᱡᱟᱦᱟᱸᱭ ᱴᱷᱮᱡ ᱞᱟᱹᱴᱩ ᱦᱚᱲᱟᱜ ᱛᱤ ᱵᱟᱹᱱᱩᱜ ᱩᱱᱤ ᱪᱮᱛᱟᱱ ᱨᱮ, ᱩᱱᱤ ᱴᱷᱮᱡ ᱠᱳᱭ ᱤᱭᱟᱹ ᱠᱚ, ᱛᱚ ᱩᱱ ᱞᱳᱜ ᱥᱚᱢᱟᱡᱽ ᱥᱮᱵᱟ ᱠᱟᱨ ᱦᱤ ᱱᱟᱦᱤ ᱥᱟᱠᱛᱟ ᱦᱟᱭ, ᱩᱱ ᱞᱳᱜ ᱥᱟᱢᱟᱡᱤᱠ ᱱᱮᱛᱟ ᱵᱟᱱ ᱦᱤ ᱱᱟᱦᱤ ᱥᱟᱠᱛᱟ ᱦᱟᱭ, ᱭᱟ ᱩᱱ ᱞᱳᱜ ᱮᱥᱮ ᱨᱟᱡᱽᱱᱤᱛᱤᱠ ᱱᱮᱛᱟ ᱵᱷᱤ ᱵᱟᱱ ᱦᱤ ᱱᱟᱦᱤ ᱥᱟᱠᱛᱟ ᱦᱟᱭ᱾ ᱛᱚ ᱱᱚᱣᱟ ᱨᱮ ᱦᱮᱡ ᱠᱟᱛᱮ ᱫᱤᱱ ᱨᱟᱛ ᱨᱟᱜᱟᱣ ᱠᱟᱛᱮ ᱱᱤᱭᱟᱹ ᱫᱚ ᱡᱟᱹᱨᱩᱲ ᱤᱭᱟᱹ ᱠᱟᱱᱟ ᱠᱤ ᱱᱟᱦᱤ, ᱤᱧ ᱵᱟᱝ ᱠᱟᱹᱱᱟᱹᱧ ᱱᱤᱛ ᱦᱟᱹᱵᱤᱡ, ᱱᱮᱛᱟ ᱫᱚ ᱵᱟᱝ ᱠᱟᱹᱱᱟᱹᱧ, ᱪᱤᱞᱤ ᱦᱚᱸ ᱵᱟᱝ ᱠᱟᱹᱱᱟᱹᱧ, ᱞᱮᱠᱤᱱ ᱥᱤᱫᱷᱤ ᱥᱟᱯᱷ ᱥᱚᱵᱫᱚ ᱨᱮᱧ ᱢᱮᱱᱟ ᱠᱤ ᱱᱟᱦᱤ, ᱡᱚ ᱞᱟᱲᱠᱟ ᱨᱤᱭᱮᱞᱤᱴᱤ ᱢᱮ ᱫᱷᱟᱨᱟᱛᱟᱞ ᱢᱮ ᱠᱷᱟᱴᱮᱜᱟ ᱚᱨ ᱡᱳᱨᱫᱟᱨ ᱛᱟᱨᱤᱠᱮ ᱥᱮ ᱢᱮᱦᱱᱚᱛ ᱠᱟᱨᱮᱜᱟ ᱥᱚᱢᱟᱡᱽ ᱠᱮ ᱞᱳᱜᱳ ᱠᱮ ᱞᱤᱭᱮ, ᱩᱥᱠᱳ ᱵᱟᱱᱱᱟ ᱪᱟᱦᱤᱭᱮ᱾ ᱪᱮᱫᱟᱜ ᱥᱮ ᱟᱵᱚᱣᱟᱜ ᱢᱮᱱᱟᱢ ᱥᱟᱹᱨᱤ ᱵᱟᱛ ᱠᱟᱱᱟ ᱠᱤ ᱟᱵᱚᱣᱟᱜ ᱡᱚᱛᱚ ᱱᱤᱛᱤ ᱱᱤᱭᱚᱢ ᱱᱤᱨᱫᱷᱟᱨᱚᱱ ᱞᱳᱠᱥᱚᱵᱷᱟ ᱵᱤᱫᱷᱟᱱᱥᱚᱵᱷᱟ ᱨᱮᱜᱮ ᱦᱩᱭᱩᱜᱼᱟ᱾ ᱡᱮ ᱟᱵᱚᱨᱮᱱ ᱢᱚᱡᱽ ᱜᱤᱫᱽᱨᱟᱹ ᱡᱟᱦᱟᱸᱭ ᱫᱚ ᱟᱢᱮᱢ ᱢᱚᱡᱽ ᱛᱮ ᱡᱟᱢ ᱫᱩᱠ ᱛᱟᱠᱞᱤᱯ, ᱧᱮᱞ ᱢᱮ, ᱟᱯᱱᱟᱨ ᱦᱚᱲ ᱜᱮ ᱟᱯᱱᱟᱨ ᱦᱚᱲᱟᱜ ᱫᱩᱠ ᱛᱟᱠᱞᱤᱯ ᱵᱩᱡᱷᱟᱹᱣᱟ᱾ ᱴᱷᱤᱠ ᱜᱮᱭᱟ? ᱮᱠᱟᱞ᱾ ᱟᱢ ᱠᱷᱮᱛ ᱨᱮ ᱵᱟᱢ ᱯᱷᱮᱰᱚᱜ ᱟᱨᱮᱢ ᱢᱮᱱᱟ, ᱢᱚᱛᱞᱚᱵ, ᱠᱷᱮᱛ ᱨᱮ ᱪᱮᱫ ᱠᱚ ᱢᱮᱛᱟᱜᱼᱟ, ᱠᱷᱟᱴᱟᱣ ᱠᱟᱛᱮ ᱚᱱᱟ ᱟᱨᱡᱟᱣ ᱥᱮ ᱩᱱᱠᱩᱣᱟᱜ ᱚᱱᱟ ᱨᱟᱹᱥᱠᱟᱹ ᱜᱮ ᱡᱩᱫᱟᱹ ᱨᱟᱹᱥᱠᱟᱹ ᱠᱟᱱᱟ᱾ ᱴᱷᱤᱠ ᱜᱮᱭᱟ? ᱵᱟᱫ ᱵᱟᱹᱠᱤ ᱡᱚᱢ ᱠᱟᱛᱮ ᱯᱚᱭᱥᱟ ᱴᱟᱠᱟ ᱢᱮᱱᱟᱜ ᱛᱟᱢᱟ, ᱦᱩᱲᱩ ᱢᱟ ᱟᱭᱥᱮ ᱦᱚᱸ ᱡᱚᱢ, ᱪᱟᱣᱞᱮ ᱠᱚᱢ ᱦᱟᱛᱟᱣ ᱟᱹᱜᱩ ᱫᱟᱲᱮᱭᱟᱜ ᱜᱮ, ᱞᱮᱠᱤᱱ ᱨᱤᱭᱮᱞᱤᱴᱤ ᱠᱟᱱᱟ ᱠᱤ ᱟᱜᱟᱨ ᱟᱢ ᱠᱷᱟᱴᱟᱣ ᱠᱟᱛᱮ ᱡᱟᱦᱟᱱᱟᱜ ᱮᱢ ᱞᱟᱦᱟᱜ ᱠᱟᱱᱟ, ᱛᱚ ᱚᱱᱟ ᱨᱮᱫᱚ ᱚᱱᱟ ᱥᱟᱶᱛᱮ ᱡᱚᱲᱟᱣ ᱛᱟᱦᱮᱱ ᱛᱟᱢᱟ ᱟᱢᱟᱜ ᱚᱱᱛᱚᱨ ᱨᱮᱭᱟᱜ᱾ ᱴᱷᱤᱠ ᱜᱮᱭᱟ? ᱟᱨ ᱵᱟᱫ ᱵᱟᱹᱠᱤ ᱦᱚᱲ ᱫᱚ ᱨᱚᱲ ᱛᱮᱜᱮ ᱠᱚ ᱛᱟᱦᱮᱱᱟ, ᱟᱯ ᱠᱟᱢ ᱠᱟᱨᱛᱮ ᱨᱟᱦᱤᱭᱮ, ᱠᱟᱵᱷᱤ ᱵᱷᱤ ᱟᱯ 100 ᱞᱳᱜᱳ ᱠᱳ ᱥᱚᱱᱛᱩᱥᱴ ᱱᱟᱦᱤ ᱠᱟᱨ ᱯᱟᱭᱮᱜᱟ᱾ ᱵᱟᱥ ᱭᱮ, ᱢᱚᱛᱞᱚᱵ ᱱᱤᱱᱟᱹᱜ ᱵᱚᱞᱮ ᱠᱩᱨᱩᱢᱩᱴᱩ ᱫᱚᱦᱚᱭ ᱵᱚᱱ ᱠᱤ ᱦᱟᱢᱟᱨᱮ ᱟᱫᱷᱤᱠᱛᱟᱨ ᱞᱳᱜ ᱦᱟᱢᱠᱳ ᱯᱟᱥᱟᱱᱫ ᱠᱟᱨᱮ, ᱟᱫᱷᱤᱠᱛᱟᱨ ᱞᱳᱜ ᱦᱟᱢᱟᱨᱮ ᱯᱟᱠᱥ ᱢᱮ ᱨᱟᱦᱮ᱾ ᱥᱟᱵᱠᱳ ᱛᱚ, ᱠᱭᱟ ᱵᱚᱞᱛᱮ, ᱟᱯᱱᱮ ᱯᱟᱠᱥ ᱢᱮ ᱞᱟᱱᱟ ᱦᱤ ᱠᱟᱵᱷᱤ ᱦᱳ ᱦᱤ ᱱᱟᱦᱤ ᱥᱟᱠᱛᱟ, ᱠᱭᱩᱸᱠᱤ ᱠᱩᱪ ᱞᱳᱜᱳ ᱠᱳ ᱨᱟᱠᱷᱱᱟ ᱵᱷᱤ ᱡᱟᱨᱩᱨᱤ ᱦᱮ ᱚᱯᱳᱡᱤᱥᱚᱱ ᱢᱮ, ᱠᱭᱩᱸᱠᱤ ᱢᱟᱱᱮ ᱵᱟᱠᱚ ᱢᱮᱱᱟ ᱠᱤ ᱯᱟᱠᱥ ᱨᱮᱱ ᱦᱚᱲ ᱥᱮ ᱯᱟᱠᱥ ᱥᱚᱨᱠᱟᱨ ᱠᱮ ᱯᱟᱥ ᱡᱟᱵ ᱛᱟᱠ ᱢᱚᱡᱵᱩᱛ ᱵᱤᱯᱟᱠᱥ ᱱᱟᱦᱤ ᱨᱟᱦᱛᱟ ᱦᱮ, ᱛᱚ ᱣᱳ ᱟᱪᱪᱷᱟ ᱠᱟᱢ ᱱᱟᱦᱤ ᱠᱟᱨᱛᱟ ᱦᱮ᱾ ᱛᱚ ᱚᱱᱮ ᱚᱱᱠᱟᱛᱮ ᱡᱟᱦᱟᱸᱭ ᱨᱚᱨᱚᱲ ᱠᱚᱦᱚᱸ ᱩᱱ ᱫᱚ ᱟᱹᱰᱤ ᱟᱹᱰᱤᱧ ᱥᱟᱨᱦᱟᱣ ᱠᱚᱣᱟ ᱠᱤ ᱡᱟᱦᱟᱸᱭ ᱟᱵᱚ ᱠᱚ ᱨᱚᱲᱮᱫ ᱵᱚᱱᱟ, ᱛᱚ ᱩᱱᱠᱩ ᱠᱮᱴᱮᱡ ᱛᱮᱜᱮ ᱱᱟᱦᱤ, जो हमको बोल रहा है ना, उसको गलत वे में नहीं लेना, उसको प्लस पॉइंट में लेना है कि जो हमको गलत बोल रहा है, उसको भी करके दिखाना है। उसके सुख दुख में भी हमको पहुंच जाना है। उसके एक एक, जब भी उसको कुछ दिक्कत पड़ेगा, दर्द होगा, जब भी कुछ ऐसा ये है, तो हमको भाई बिना बोले उसके पास पहुंच जाना, मदद करना है। एक बार, दो बार हमको बुरा बोल सकता है, 10वां बार में एक बार जरूर बोलेगा कि भाई ये लड़का अच्छा था, अच्छा है। तो बस। ᱮᱠᱟᱞ ᱮᱱᱠᱷᱟᱱ ᱵᱩᱡᱷᱟᱹᱣᱮᱱᱟ, ᱟᱹᱰᱤ ᱜᱟᱱ ᱟᱱᱟᱴ ᱨᱮᱱᱟᱜ ᱥᱟᱢᱟᱝ ᱫᱟᱯᱨᱟᱢ ᱠᱟᱛᱮ ᱜᱮ ᱦᱟᱸᱜ ᱱᱚᱝᱠᱟᱱᱟᱜ ᱯᱚᱡᱤᱥᱚᱱ ᱨᱮᱢ ᱦᱮᱡ ᱟᱠᱟᱱᱟ᱾ ᱮᱱᱠᱷᱟᱱ ᱡᱟᱦᱟᱸ ᱞᱮᱠᱟ ᱢᱤᱫᱴᱟᱝ ᱥᱤᱝᱜᱟᱨ ᱠᱟᱱᱟᱢ, ᱟᱹᱰᱤ ᱵᱮᱥ ᱥᱤᱝᱜᱟᱨ ᱠᱟᱱᱟᱢ, ᱟᱹᱰᱤ ᱱᱟᱯᱟᱭ ᱱᱟᱯᱟᱭ ᱥᱮᱨᱮᱧ ᱠᱚᱢ ᱧᱟᱢᱟ, ᱥᱮᱨᱮᱧᱟᱢ, ᱚᱱᱟ ᱥᱟᱶᱛᱮ ᱡᱟᱦᱟᱸ ᱞᱮᱠᱟ ᱟᱹᱰᱤ ᱢᱤᱫᱴᱟᱝ ᱵᱷᱟᱹᱜᱤ ᱞᱟᱭᱤᱯᱷ ᱥᱴᱟᱭᱤᱞ ᱛᱟᱦᱮᱱ ᱛᱟᱢᱟ, ᱡᱮ ᱢᱤᱫᱴᱟᱝ ᱵᱷᱟᱹᱜᱤ ᱞᱟᱭᱤᱯᱷ ᱛᱟᱦᱮᱸ ᱠᱟᱱ ᱛᱟᱢᱟ, ᱡᱮ ᱯᱟᱨᱴᱤ ᱠᱚᱢ ᱪᱟᱞᱟᱣ ᱠᱚᱜᱼᱟ, ᱮᱱᱮᱡ ᱠᱮᱭᱟᱢ, ᱢᱟᱥᱛᱤ ᱠᱮᱭᱟᱢ, ᱚᱱᱟ ᱥᱟᱶᱛᱮ ᱢᱟᱱᱮ ᱡᱟᱦᱟᱸ ᱞᱮᱠᱟ ᱯᱟᱨᱴᱤ ᱠᱚᱠᱚ ᱪᱟᱞᱟᱜ ᱜᱮᱭᱟ ᱱᱮᱛᱟᱨ ᱯᱷᱤᱞᱢ ᱥᱴᱟᱨ ᱠᱚ ᱧᱮᱞ ᱦᱩᱭ ᱠᱟᱱᱟ᱾ ᱮᱱᱠᱷᱟᱱ ᱩᱱᱟᱹᱜ ᱜᱟᱱ ᱢᱟᱱᱮ ᱵᱷᱟᱹᱜᱤ ᱡᱤᱱᱫᱮᱜᱤ ᱵᱟᱹᱜᱤ ᱠᱟᱛᱮᱫ ᱪᱮᱫᱟᱜ ᱱᱚᱣᱟ ᱥᱚᱢᱟᱡᱽ ᱨᱮᱱᱟᱜ ᱵᱷᱤᱛᱤᱨ ᱨᱮᱢ ᱫᱟᱹᱲ ᱦᱮᱡ ᱮᱱᱟ? ᱟᱪᱪᱷᱟ, ᱱᱤᱭᱟᱹ ᱫᱚ ᱦᱟᱸᱜ ᱱᱚᱜᱼᱚᱭ ᱱᱚᱝᱠᱟᱧ ᱢᱮᱱ ᱦᱚᱪᱚᱭᱟ ᱠᱤ ᱫᱮᱠᱷᱤᱭᱮ, ᱟᱢ ᱱᱤᱡᱮᱨᱟᱜ ᱡᱟᱵ ᱮᱢ ᱧᱮᱞᱟ ᱠᱤ ᱱᱤᱡᱮᱨᱟᱜ ᱥᱩᱠ, ᱱᱤᱡᱮᱨᱟᱜ, ᱱᱤᱡᱮ ᱯᱚᱨᱤᱵᱟᱨ ᱨᱮᱭᱟᱜ ᱥᱩᱠ, ᱛᱚ ᱠᱟᱹᱦᱤ ᱱᱟ ᱠᱟᱹᱦᱤ ᱟᱢ ᱦᱚᱸ ᱥᱚᱢᱟᱡᱽ ᱠᱷᱚᱡ ᱠᱟᱱᱟᱢ, ᱴᱷᱤᱠ ᱜᱮᱭᱟ? ᱟᱢ ᱟᱯᱱᱟ ᱢᱟᱢ ᱧᱮᱞᱚᱜ ᱠᱟᱱ, लेकिन जब तक आप पूरे कौम को नहीं बढ़ाइएगा, पूरे समाज को नहीं बढ़ाइएगा, तो आखिर आप जिस समाज में रहते हैं, ᱥᱮ ᱡᱟᱦᱟᱸ ᱥᱚᱢᱟᱡᱽ ᱠᱷᱚᱱ ᱮᱢ ᱞᱟᱦᱟ ᱟᱠᱟᱱ, ᱚᱱᱟ ᱥᱚᱢᱟᱡᱽ ᱡᱟᱵ ᱱᱤᱞᱟᱹᱢᱚᱜ, ᱚᱱᱟ ᱥᱚᱢᱟᱡᱽ ᱡᱟᱵ ᱚᱛᱟᱜᱼᱟ, ᱛᱚ ᱚᱱᱟ ᱥᱚᱢᱟᱡᱽ ᱨᱮ ᱟᱢ ᱦᱚᱸ ᱢᱮᱱᱟᱢᱟ, ᱟᱢᱟᱜ ᱜᱷᱟᱨᱚᱸᱡᱽ ᱥᱮ ᱟᱢᱨᱮᱱ ᱨᱤᱥᱛᱮᱫᱟᱨ ᱯᱮᱲᱟ, ᱟᱢ ᱦᱚᱸ ᱚᱱᱟ ᱥᱚᱢᱟᱡᱽ ᱨᱮᱱ ᱠᱟᱱ ᱜᱮᱭᱟᱢ᱾ ᱟᱵᱚ ᱡᱮᱥᱮᱢ ᱧᱮᱞᱟ ᱱᱤᱛ ᱤᱱᱟᱹᱜ ᱦᱮᱸᱥᱮ ᱥᱮᱠᱲᱮᱡ ᱪᱟᱞᱟᱜ ᱠᱟᱱᱟ, ᱟᱨᱟᱠᱪᱷᱚᱱ ᱠᱚ ᱪᱟᱵᱟ ᱨᱮᱱᱟᱜ ᱯᱩᱨᱟᱹᱯᱩᱨᱤ ᱠᱚ ᱜᱚᱴᱟᱭᱮᱫᱟ, ᱦᱮᱸ ᱥᱮ ᱵᱟᱝ? ᱱᱚᱰᱮᱱᱟᱜ ᱯᱚᱯᱩᱞᱮᱥᱚᱱ ᱟᱹᱣᱲᱤ ᱜᱮ ᱵᱟᱹᱲᱛᱤᱜ ᱠᱟᱱᱟ, ᱟᱵᱚᱣᱟᱜ ᱡᱚᱵ ᱪᱟᱞᱟᱜ ᱠᱟᱱᱟ, ᱴᱷᱤᱠ ᱜᱮᱭᱟ, ᱟᱵᱚᱨᱮᱱ ᱦᱚᱲ, ᱟᱵᱚᱣᱟᱜ, ᱡᱮᱥᱮ ᱟᱵᱚᱣᱟᱜ, ᱟᱨᱮ, ᱠᱚᱞ ᱦᱤᱡᱩᱜ ᱠᱟᱱᱟ, ᱟᱵᱚᱣᱟᱜ ᱞᱮᱝᱜᱩᱭᱮᱡᱽ ᱵᱟᱠᱚ ᱤᱭᱟᱹ ᱦᱚᱪᱚᱣᱟᱜ ᱠᱟᱱᱟ, ᱢᱟᱱᱮ ᱡᱮᱥᱮ ᱥᱟᱱᱛᱟᱞᱤ ᱨᱟᱡᱽ ᱵᱷᱟᱥᱟ ᱠᱚ ᱞᱟᱹᱜᱤᱫ ᱵᱟᱠᱚ ᱨᱚᱲ ᱮᱫᱟ᱾ ᱛᱚ ᱱᱚᱣᱟ ᱠᱚ ᱡᱤᱥ ᱫᱤᱱ ᱪᱟᱵᱟᱜᱼᱟ, ᱛᱟᱠᱞᱤᱯ ᱨᱮ ᱚᱠᱚᱭ ᱦᱤᱡᱩᱜᱼᱟ ᱛᱟᱭᱚᱢ ᱫᱟᱨᱟᱢ? ᱪᱚᱞᱚ ᱴᱷᱤᱠ ᱜᱮᱭᱟ, ᱤᱧᱤᱧ ᱜᱚᱡ ᱮᱱᱟ, ᱤᱧ ᱨᱮᱱ ᱜᱤᱫᱽᱨᱟᱹ ᱛᱚ ᱥᱮᱭ ᱦᱤᱡᱩᱜ ᱜᱮᱭᱟ᱾ ठीक है, जरूरी नहीं कि वो मेरे जैसा ही लड़ने वाला हो। ये कोई ये नहीं, जरूरी नहीं कि आपका बेटा आपके जैसा ही लड़ने वाला हो। ᱦᱩᱭ ᱫᱟᱲᱮᱭᱟᱜᱼᱟ ᱩᱱᱤ ᱦᱚᱸ ᱱᱚᱝᱠᱟᱱ ᱜᱮᱭᱟ᱾ ᱛᱚ ᱟᱜᱟᱨ ᱡᱚᱛᱚ ᱦᱚᱲ ᱱᱤᱭᱟᱹ ᱜᱮᱵᱚᱱ ᱦᱩᱫᱤᱥ ᱠᱷᱟᱡ ᱠᱤ ᱱᱤᱡᱮᱨ ᱟᱨ ᱱᱤᱡᱮᱨᱟᱜ ᱚᱲᱟᱜ, ᱛᱚ ᱛᱟᱭᱚᱢ ᱫᱟᱨᱟᱢ ᱟᱵᱚ ᱥᱚᱢᱟᱡᱽ ᱞᱟᱹᱜᱤᱫ ᱚᱠᱚᱭ ᱨᱚᱲᱟ? ᱟᱨ ᱱᱤᱛ ᱵᱟᱵᱚᱱ ᱨᱚᱲ ᱠᱷᱟᱡ ᱦᱤᱡᱩᱜ ᱠᱟᱱ ᱫᱟᱨᱟᱢ ᱞᱟᱹᱭ ᱟᱵᱚᱨᱮᱱ ᱢᱤᱫᱴᱮᱱ ᱦᱟᱸᱜ ᱠᱟᱱᱟ, ᱟᱵᱚᱨᱮᱱ ᱱᱮᱛᱟ ᱠᱚᱴᱷᱮᱱ ᱪᱮᱫ ᱠᱟᱱᱟ ᱠᱤ ᱫᱩᱨᱫᱚᱨᱥᱤᱛᱟ ᱥᱳᱪ ᱵᱟᱹᱱᱩᱜᱼᱟ᱾ ᱮᱴᱟᱜ ᱠᱚ ᱧᱮᱞ ᱠᱚᱣᱟ, ᱮᱴᱟᱜ ᱱᱮᱛᱟ ᱠᱚ, ᱠᱤ ᱱᱤᱛ ᱠᱷᱚᱡ 20 ᱥᱟᱞ ᱵᱟᱫ ᱨᱮᱭᱟᱜ ᱠᱚ ᱦᱩᱫᱤᱥᱟ ᱠᱤ ᱱᱤᱛ ᱠᱷᱚᱡ ᱪᱮᱫ ᱱᱚᱝᱠᱟᱧ ᱠᱟᱹᱢᱤ ᱛᱮ ᱟᱵᱚᱣᱟᱜ ᱥᱚᱢᱟᱡᱽ 20 ᱥᱟᱞ ᱵᱟᱫ ᱠᱮᱴᱮᱡ ᱨᱮ ᱛᱟᱦᱮᱱ᱾ ᱱᱚᱣᱟ ᱟᱵᱚᱨᱮᱱ ᱥᱚᱢᱟᱡᱽ ᱨᱮ ᱵᱟᱹᱱᱩᱜᱼᱟ᱾ ᱛᱚ ᱟᱵᱚᱨᱮᱱ ᱠᱚᱢ ᱥᱮ ᱠᱚᱢ ᱡᱟᱦᱟᱸᱭ ᱵᱚᱱ ᱯᱟᱲᱦᱟᱣ ᱞᱮᱠᱷᱟ ᱤᱫᱤ ᱠᱟᱱᱟ, ᱠᱚᱲᱟ ᱠᱚ ᱡᱟᱦᱟᱸ ᱨᱮ ᱦᱩᱫᱤᱥ ᱵᱤᱪᱟᱹᱨ ᱢᱮᱱᱟᱜᱼᱟ ᱥᱚᱢᱟᱡᱽ ᱞᱟᱹᱜᱤᱫ, ᱦᱩᱫᱤᱥ ᱛᱟᱵᱚᱱ, ᱛᱚ हम लोग को तो सोचना होगा भाई। हम लोग अगर स्वार्थीपन दिखा दिए अपने लिए या अपने घर के प्रति, तो भाई समाज को कौन देखेगा? और वो समाज घूम फिर के हमारे पास ही आएगा। ठीक है, ᱵᱟᱠᱚ ᱢᱮᱱᱟ कि जैसे ᱟᱵ ᱤᱭᱟᱹ ᱠᱟᱱᱟ, ᱢᱩᱸᱰᱩ ᱠᱟᱱᱟ, ᱡᱟᱦᱟᱱᱟᱜ ᱥᱮ ᱟᱞᱮ ᱫᱚ ᱪᱮᱫ ᱠᱚ ᱢᱮᱱᱟ, ᱡᱚᱝᱜᱚᱞ ᱠᱟᱱᱟ, ᱱᱚᱣᱟ ᱟᱲᱮ ᱠᱷᱚᱡ ᱵᱟᱝ ᱠᱷᱟᱱ ᱦᱟᱱᱟ ᱟᱲᱮ ᱠᱷᱚᱡ, ᱴᱷᱤᱠ ᱜᱮᱭᱟ, ᱦᱟᱱᱛᱮ ᱠᱷᱚᱡ ᱦᱚᱸ ᱡᱩᱸᱰᱤ ᱞᱮᱠᱷᱟᱡ ᱥᱮ ᱟᱢ ᱢᱮᱱᱟ, "ᱟᱨᱮ, ᱦᱟᱱᱛᱮ ᱨᱮ ᱡᱩᱸᱰᱤ ᱠᱟᱱᱟ", ᱥᱮᱭ ᱜᱷᱩᱨᱩ ᱜᱷᱩᱨᱩ ᱠᱟᱛᱮ ᱟᱢ ᱴᱷᱮᱡ ᱜᱮ ᱦᱤᱡᱩᱜᱼᱟ, ᱟᱢ ᱦᱚᱸᱢ ᱡᱩᱸᱰᱤᱜ ᱜᱮᱭᱟ ᱚᱱᱟᱨᱮ᱾ ᱴᱷᱤᱠ ᱜᱮᱭᱟ, तो सीधी सी बात ᱠᱟᱱᱟ, समाज के लोग हैं, सामाजिक प्राणी हैं हम लोग, ᱴᱷᱤᱠ ᱜᱮᱭᱟ, ᱟᱵᱚ ᱥᱟᱱᱛᱟᱲ ᱦᱚᱯᱚᱱ ᱠᱟᱱᱟ ᱵᱚᱱ, ᱢᱤᱫ ᱜᱷᱟᱨᱚᱸᱡᱽ ᱠᱟᱱ ᱛᱟᱵᱚᱱᱟ ᱯᱩᱨᱟᱹᱯᱩᱨᱤ ᱥᱚᱢᱟᱡᱽ᱾ ᱟᱨ ᱟᱢ ᱵᱷᱟᱞᱮ ᱦᱤ ᱛᱤᱦᱤᱧ ᱢᱚᱡᱽ ᱛᱮ ᱢᱮᱱᱟᱢ, ᱡᱤᱥ ᱫᱤᱱ ᱟᱢᱨᱮᱱ ᱢᱤᱫ ᱢᱤᱫ ᱦᱚᱲ ᱡᱟᱦᱟᱸᱭ ᱫᱚ ᱞᱟᱛᱟᱨ ᱨᱮ ᱢᱮᱱᱟᱜ ᱠᱚ, ᱩᱱᱠᱩ ᱯᱚᱡᱤᱥᱚᱱ ᱨᱮ ᱢᱮᱱᱟᱜ ᱠᱚ, ᱩᱱᱠᱩ ᱢᱤᱫ ᱢᱤᱫᱴᱮᱱ ᱠᱟᱛᱮ ᱠᱚ ᱡᱟᱵ ᱠᱚ ᱨᱮᱸᱜᱮᱡ ᱤᱫᱤ ᱠᱚᱣᱟ, ᱞᱟᱪᱟᱨ ᱤᱫᱤ ᱠᱚᱣᱟ ᱠᱚ, ᱨᱮᱡ ᱤᱫᱤ ᱠᱚᱣᱟ ᱠᱚ, ᱛᱚ ᱛᱟᱭᱚᱢ ᱫᱟᱨᱟᱢ ᱟᱢ ᱮᱠᱞᱟ ᱦᱟᱸᱜ ᱚᱠᱚᱭ ᱵᱟᱢ ᱴᱤᱠᱟᱹᱣ ᱫᱟᱲᱮᱭᱟᱜᱼᱟ᱾ ᱴᱷᱤᱠ ᱜᱮᱭᱟ, ᱩᱱᱠᱩ ᱤᱱᱟᱹᱜ ᱠᱚ ᱥᱚᱠᱛᱤᱥᱟᱞᱤ ᱤᱫᱤᱜ ᱠᱟᱱᱟ, ᱟᱢ ᱢᱩᱪᱟᱹᱫ ᱨᱮ ᱮᱠᱞᱟ ᱵᱟᱝ, ᱩᱱᱠᱩ ᱢᱤᱞᱟᱹᱣ ᱛᱮ ᱟᱨᱦᱚᱸ ᱟᱢ ᱜᱮᱠᱚ ᱴᱚᱨᱪᱟᱨ ᱢᱮᱭᱟ᱾ तो इसलिए है कि सिर्फ अकेले मजबूत नहीं होना है, सबको बोलने सिखाना है और हर एक लोगों को इतना मजबूत कर देना कि हमारे कम्युनिटी पर कोई आंच ना आए, आने वाला कल में कोई आंख उठा के या अंगुली दिखा के बात नहीं कर पाए। ᱛᱚ ᱚᱱᱟ ᱞᱟᱹᱜᱤᱫ ᱠᱮᱴᱮᱡ ᱦᱩᱭᱩᱜᱼᱟ᱾ ᱟᱨ ᱪᱚᱞᱚ, ᱯᱟᱥᱮᱧ ᱢᱮᱱᱟ, ᱢᱟᱨᱟᱝ ᱵᱩᱨᱩ ᱯᱟᱥᱮ ᱚᱱᱠᱟ ᱨᱚᱲ ᱨᱮᱭᱟᱜ ᱫᱟᱲᱮᱭ ᱮᱢ ᱠᱟᱹᱫᱤᱧ ᱠᱤ ᱟᱵᱚᱣᱟᱜ ᱨᱚᱲ ᱛᱮ ᱥᱮ ᱢᱟᱱᱮ ᱦᱚᱲ ᱠᱚ ᱡᱟᱜᱟᱜ ᱠᱟᱱᱟ, ᱜᱤᱫᱽᱨᱟᱹ ᱠᱚ ᱱᱮᱛᱟᱨ ᱟᱹᱰᱤ ᱡᱟᱹᱥᱛᱤ ᱧᱮᱞᱮᱫ ᱠᱚ, ᱯᱩᱨᱟᱹ ᱠᱚ ᱠᱚᱱᱴᱟᱠᱴ ᱫᱟ ᱠᱤ ᱧᱟᱯᱟᱢᱚᱜ ᱠᱟᱱᱟ ᱠᱚ ᱥᱮ ᱡᱟᱦᱟᱱᱟᱜ ᱫᱩᱠ ᱛᱟᱠᱞᱤᱯ ᱠᱚ ᱤᱭᱟᱹᱜ ᱠᱟᱱᱟ᱾ ᱛᱚ ᱤᱧ ᱢᱟ ᱵᱚᱞᱮ ᱢᱟᱨᱟᱝ ᱵᱩᱨᱩ ᱴᱷᱮᱱ ᱤᱧ ᱱᱮᱦᱚᱨᱚᱜ ᱠᱟᱱᱟ ᱵᱚᱞᱮ ᱟᱹᱰᱤ ᱟᱹᱰᱤ ᱥᱟᱨᱦᱟᱣ ᱥᱮ ᱱᱚᱝᱠᱟ ᱫᱟᱲᱮᱢ ᱮᱢ ᱠᱟᱹᱫᱤᱧ, ᱟᱨ ᱤᱧ ᱱᱚᱣᱟ ᱫᱟᱲᱮ ᱨᱮᱱᱟᱜ ᱡᱮᱢᱚᱱ ᱵᱷᱚᱨᱯᱩᱨ ᱤᱧ ᱤᱭᱩᱡᱽ ᱫᱟᱲᱮᱜ ᱢᱟ ᱥᱚᱢᱟᱡᱽ ᱞᱟᱹᱜᱤᱫ, ᱥᱚᱢᱟᱡᱽ ᱨᱮᱱ ᱦᱚᱲ ᱤᱠᱟᱴᱴᱷᱟ ᱠᱚ ᱞᱟᱹᱜᱤᱫ ᱥᱮ ᱥᱚᱢᱟᱡᱽ ᱨᱮᱱ ᱦᱚᱲ ᱟᱯᱱᱟᱨ ᱥᱚᱢᱟᱡᱽ ᱞᱟᱹᱜᱤᱫ ᱠᱮᱴᱮᱡ ᱛᱮ ᱨᱚᱲ ᱪᱤᱠᱟᱹ ᱞᱟᱹᱜᱤᱫ ᱡᱩᱣᱟᱹᱱ ᱠᱚ ᱡᱮᱢᱚᱱ ᱤᱧ ᱮᱵᱷᱮᱱ ᱫᱟᱲᱮᱭᱟᱠᱚ᱾ ᱛᱚ ᱚᱱᱟᱜᱮ᱾ ᱮᱠᱟᱞ᱾ ᱮᱱᱠᱷᱟᱱ ᱱᱤᱛ ᱡᱟᱦᱟᱸ ᱞᱮᱠᱟ, ᱮᱠᱟᱞ, ᱮᱠᱟᱞ, ᱫᱟᱫᱟ, ᱱᱤᱛ ᱡᱟᱦᱟᱸ ᱞᱮᱠᱟ ᱥᱟᱱᱛᱟᱲ ᱠᱚ ᱛᱟᱭᱚᱢ ᱨᱮ ᱢᱮᱱᱟᱜ ᱵᱚᱱᱟ, ᱟᱢ ᱪᱮᱫ ᱵᱟᱢ ᱢᱚᱱᱮᱭᱮᱫᱟ ᱡᱟᱦᱟᱸ ᱛᱤᱱᱟᱹᱜ ᱜᱮ ᱢᱟᱱᱮ ᱥᱟᱱᱛᱟᱲ ᱤᱱᱰᱟᱥᱴᱨᱤ ᱨᱮᱱ ᱡᱟᱦᱟᱸ ᱛᱤᱱᱟᱹᱜ ᱜᱮ ᱥᱤᱝᱜᱟᱨ ᱠᱚ ᱢᱮᱱᱟᱜ ᱠᱚᱣᱟ, ᱮᱠᱴᱟᱨ ᱮᱠᱴᱨᱮᱥ ᱠᱚ ᱢᱮᱱᱟᱜ ᱠᱚᱣᱟ, ᱱᱩᱠᱩ ᱱᱚᱝᱠᱟᱱᱟᱜ ᱢᱩᱫᱽᱫᱟ ᱠᱚᱨᱮ ᱠᱟᱛᱷᱟ ᱨᱟᱠᱟᱵ ᱫᱚᱨᱠᱟᱨ ᱛᱟᱠᱚ, ᱱᱩᱠᱩ ᱥᱟᱢᱟᱝ ᱨᱮ ᱦᱮᱡ ᱫᱚᱨᱠᱟᱨ ᱛᱟᱠᱚ, ᱪᱮᱫ ᱵᱟᱢ ᱢᱚᱱᱮᱭᱮᱫᱟ? ᱮᱠᱫᱚᱢ ᱡᱟᱹᱨᱩᱲ, ᱡᱟᱹᱨᱩᱲ, ᱡᱟᱹᱨᱩᱲ᱾ ᱟᱨ ᱧᱮᱞ ᱢᱮ, ᱚᱱᱮ ᱛᱷᱚᱲᱟ ᱫᱮᱨ ᱞᱟᱦᱟᱢ ᱢᱮᱱ ᱠᱮᱫ ᱞᱮᱠᱟ, ᱯᱟᱨᱴᱤ ᱥᱟᱨᱴᱤ ᱪᱚᱞᱚ ᱴᱷᱤᱠ ᱜᱮᱭᱟ, ᱦᱩᱭᱩᱜ ᱫᱚᱨᱠᱟᱨ ᱠᱚᱢ ᱨᱮ, ᱴᱷᱤᱠ ᱜᱮᱭᱟ, ᱡᱚᱵ ᱪᱚᱞᱚ ᱟᱜᱟᱨ ᱚᱱᱠᱟ ᱚᱱᱠᱟ ᱠᱚᱢ ᱪᱟᱞᱟᱜ ᱠᱟᱱ ᱜᱮᱭᱟ, ᱛᱷᱚᱲᱟ ᱥᱟ होता है कि समय के साथ हल्के में कुछ खुद को भी बदलाव लाना है, उतना ज्यादा भी पूरे कट्टरता के साथ नहीं रहना है, ठीक है। चलिए, आप थोड़ा पार्टी भी कर रहे हैं, लेकिन हाँ, अपने मूल चीजों को तो भूलना नहीं है, ठीक है। ᱢᱩᱞ ᱪᱤᱡᱽ ᱵᱟᱹᱜᱤ ᱠᱟᱛᱮ ᱫᱚ ᱡᱮᱢᱚᱱ ᱟᱞᱚᱢ ᱦᱟᱢ ᱤᱭᱟᱹᱭ ᱢᱟ᱾ ᱢᱟᱱᱮ ᱵᱟᱠᱚ ᱢᱮᱱᱟ ᱠᱤ ᱟᱢ ᱡᱟᱛᱮ ᱜᱮ ᱤᱝᱞᱤᱥ ᱪᱮᱫ ᱢᱮ, ᱯᱷᱨᱮᱧᱪ ᱪᱮᱫ ᱢᱮ, ᱴᱷᱤᱠ ᱜᱮᱭᱟ, ᱟᱢ ᱞᱮᱴᱤᱱ ᱞᱮᱝᱜᱩᱭᱮᱡᱽ ᱡᱟᱛᱮ ᱜᱮ ᱡᱟᱦᱟᱱᱟᱜ ᱠᱚᱜᱮ ᱪᱮᱫ ᱢᱮ, ᱞᱮᱠᱤᱱ ᱟᱢᱟᱜ ᱜᱚᱜᱚ ᱟᱲᱟᱝ ᱟᱞᱚᱢ ᱦᱤᱲᱤᱧ᱾ सीधी सी बात करना। तो ᱚᱱᱟ ᱞᱮᱠᱟ ᱜᱮ ᱢᱟᱱᱮ आप जितने भी आप मतलब होता ना मॉडर्नाइज हो रहे हैं, लेकिन इसका ये मतलब नहीं आप अपने मूल शब्दों को भूल जाइएगा, आप अपने मूल जगह को भूल जाइएगा, अपने मूल परंपराओं को भूल जाइएगा। ᱵᱚᱞᱮ ᱟᱯᱱᱟᱨ ᱢᱟᱱᱮ ᱦᱚᱛᱟ ᱦᱮ ᱠᱤ ᱚᱱᱟ ᱡᱟᱦᱟᱱᱟᱜ ᱨᱤᱭᱮᱞ ᱠᱟᱱᱟ ᱟᱢᱟᱜ, ᱚᱱᱟ ᱡᱮᱢᱚᱱ ᱵᱟᱵᱚᱱ ᱦᱤᱲᱤᱧ ᱢᱟ᱾ ᱵᱟᱫ ᱵᱟᱹᱠᱤ ᱟᱢ ᱡᱟᱛᱮ ᱮᱢ ᱪᱮᱫ, ᱡᱟᱛᱮ ᱮᱢ ᱟᱯᱱᱟᱨ, ᱠᱳᱭ ᱫᱤᱠᱠᱟᱛ ᱵᱟᱹᱱᱩᱜᱼᱟ᱾ ᱟᱢ ᱛᱩᱢᱫᱟᱜ ᱢᱟᱱᱮ ᱟᱢ ᱵᱟᱠᱚ ᱢᱮᱱᱟ, ᱟᱢ ᱰᱤᱡᱮ ᱨᱮ ᱮᱱᱮᱡ ᱢᱮ, ᱡᱟᱹᱥᱛᱤ ᱤᱧ ᱫᱚ ᱵᱟᱹᱧ ᱢᱟᱱᱟᱣᱟ, ᱞᱮᱠᱤᱱ ᱦᱮᱸ, ᱟᱢ ᱛᱩᱢᱫᱟᱜ ᱴᱟᱢᱟᱠ ᱨᱩᱨᱩ ᱦᱚᱸ ᱵᱟᱰᱟᱭ ᱢᱮ, ᱛᱩᱢᱫᱟᱜ ᱴᱟᱢᱟᱠ ᱨᱮ ᱮᱱᱮᱡ ᱦᱚᱸ ᱵᱟᱰᱟᱭ ᱢᱮ, ᱴᱷᱤᱠ ᱜᱮᱭᱟ? ᱚᱱᱮ ᱚᱱᱠᱟ᱾ ᱛᱚ ᱟᱨ ᱟᱹᱰᱤ ᱵᱚᱞᱮ ᱤᱧ ᱡᱮᱥᱮ ᱞᱟᱦᱟ ᱛᱮᱫᱚ ᱦᱚᱸᱧ ᱧᱮᱞᱮᱫ ᱠᱚ ᱛᱟᱦᱮᱸᱱᱟ ᱠᱚᱢ ᱜᱮ, ᱱᱮᱛᱟᱨ ᱞᱮᱠᱟᱨ ᱠᱷᱟᱥ ᱠᱟᱨ ᱤᱧᱟᱹᱜ ᱜᱨᱩᱯ ᱦᱟᱸᱜ ᱡᱟᱛᱮ ᱢᱮᱱᱟᱜ ᱠᱚᱣᱟ, ᱫᱷᱤᱨᱮ ᱫᱷᱤᱨᱮ ᱤᱧ ᱦᱚᱸ ᱡᱚᱛᱚ ᱦᱚᱲᱤᱧ ᱱᱚᱝᱠᱟ ᱜᱤᱧ ᱠᱚᱱᱵᱷᱤᱱᱥ ᱤᱫᱤᱭᱮᱫ ᱠᱚᱣᱟ ᱠᱤ नहीं भाई, क्योंकि आपको लोग फॉलो करते हैं, अपना आदर्श मानते हैं, आपको हजारों नहीं, लाखों लाखों, करोड़ों करोड़ों लोग देखते हैं, आपके पास 10 मिलियन, 20 मिलियन, 30 मिलियन व्यूज आता है, तो हम लोग का बहुत बड़ा जिम्मेदारी है कि अपने समाज को सही दिशा में ले जाने के लिए। ᱟᱵᱩ ᱠᱚ ᱵᱩᱡᱽ ᱵᱚᱱᱟ, ᱟᱵᱩ ᱟᱢ ᱟᱥᱞᱤᱞ ᱧᱚᱜ ᱥᱮᱨᱮᱧ ᱮᱢ ᱤᱫᱤ ᱠᱷᱟᱡ ᱦᱚᱲ ᱟᱥᱞᱤᱞ ᱜᱮᱠᱚ ᱪᱮᱫᱟ, ᱟᱢ ᱵᱟᱹᱲᱤᱡ ᱧᱚᱜ ᱥᱮᱨᱮᱧ ᱮᱢ ᱤᱫᱤ ᱠᱷᱟᱡ ᱦᱚᱲ ᱵᱟᱹᱲᱤᱡ ᱠᱚ ᱪᱮᱫᱟ, ᱟᱢ ᱥᱤᱠᱷᱱᱟᱹᱛ ᱮᱢ ᱥᱮᱨᱮᱧᱟ, ᱟᱢ ᱥᱤᱠᱷᱱᱟᱹᱛ ᱧᱚᱜ ᱮᱢ ᱢᱚᱡᱽ ᱡᱟᱦᱟᱱᱟᱜ ᱟᱢ ᱥᱟᱸᱫᱮᱥ ᱮᱢᱟᱣᱟᱜ ᱮᱢ ᱥᱮᱨᱮᱧᱟ, ᱛᱚ ᱡᱟᱹᱨᱩᱲ ᱩᱱᱠᱩ ᱦᱚᱸ ᱠᱩᱪ ᱱᱟ ᱠᱩᱪ ᱛᱚ ᱚᱱᱟ ᱨᱮᱠᱚ ᱢᱚᱡᱽ ᱠᱚ ᱤᱫᱤᱭᱟ᱾ ᱦᱟᱞᱠᱟ ᱥᱟ ᱪᱷᱳᱴᱟ ᱢᱳᱴᱟ ᱠᱩᱪ ᱮᱱᱴᱟᱨᱴᱮᱱᱢᱮᱱᱴ ᱞᱟᱹᱜᱤᱫ ᱠᱩᱪ ᱦᱚᱢ ᱡᱚᱲᱟᱣ ᱫᱟᱲᱮᱭᱟᱜᱼᱟ, ᱞᱮᱠᱤᱱ ᱠᱩᱨᱩᱢᱩᱴᱩ ᱵᱚᱱ ᱫᱚᱦᱚᱭ ᱢᱟ ᱠᱤ ᱡᱮᱢᱚᱱ ᱚᱱᱠᱟᱱᱟᱜ ᱡᱟᱦᱟᱱᱟᱜ ᱵᱚᱱ ᱵᱮᱱᱟᱣ, ᱡᱮᱢᱚᱱ ᱥᱚᱢᱟᱡᱽ ᱨᱮ ᱢᱚᱡᱽ ᱥᱟᱸᱫᱮᱥ ᱠᱚ ᱤᱫᱤᱭ ᱢᱟ, ᱠᱮᱴᱮᱡ ᱥᱟᱸᱫᱮᱥ ᱠᱚ ᱤᱫᱤᱭ ᱢᱟ, ᱚᱱᱟᱨᱮ ᱥᱚᱢᱟᱡᱽ ᱵᱚᱞᱮ ᱨᱩᱠᱷᱟᱹ, ᱢᱚᱛᱞᱚᱵ ᱨᱚᱯᱷᱟ ᱨᱩᱣᱟᱹᱲᱚᱜ ᱢᱟ, ᱚᱱᱠᱟᱱ ᱜᱮᱵᱚᱱ ᱫᱚᱦᱚᱭᱟ᱾ ᱟᱨ ᱞᱟᱜᱽᱵᱷᱟᱜᱽ ᱞᱟᱜᱽᱵᱷᱟᱜᱽ ᱟᱭᱢᱟ ᱠᱚ ᱱᱤᱛ ᱠᱚ ᱦᱩᱭ ᱫᱷᱩᱨᱟᱹᱣ ᱮᱱᱟ, ᱱᱤᱛ ᱟᱭᱢᱟᱧ ᱧᱮᱞᱮᱫ ᱠᱚᱣᱟ ᱫᱷᱤᱨᱮ ᱫᱷᱤᱨᱮ ᱟᱠᱚ ᱵᱚᱫᱚᱞ ᱤᱫᱤᱜ ᱠᱟᱱᱟ, ᱵᱚᱫᱚᱞ ᱤᱫᱤᱜ ᱠᱟᱱᱟ, ᱥᱚᱢᱟᱡᱽ ᱞᱟᱹᱜᱤᱫ ᱠᱩᱪ ᱱᱟ ᱠᱩᱪ ᱠᱚᱱᱴᱨᱤᱵᱤᱭᱩᱴ ᱫᱟᱠᱚ᱾ ᱟᱨ ᱟᱹᱰᱤ ᱞᱟᱹᱠᱛᱤ ᱠᱟᱱᱟ, ᱠᱤᱭᱩᱸᱠᱤ ᱱᱤᱛ ᱦᱟᱸᱜ ᱡᱮᱥᱮᱧ ᱢᱮᱱ ᱠᱷᱟᱡ, ᱡᱮᱥᱮ ᱥᱟᱱᱛᱟᱞᱤ ᱤᱱᱰᱟᱥᱴᱨᱤ ᱨᱮᱱ ᱟᱜᱟᱨ ᱱᱤᱛ ᱦᱟᱸᱜ ᱟᱢᱟᱜ ᱵᱷᱤᱰᱤᱭᱳ ᱡᱟᱹᱨᱤᱭᱮ ᱛᱮᱦᱚᱸ ᱡᱟᱦᱟᱸᱭ ᱠᱚ ᱧᱮᱞ ᱛᱤᱧ ᱠᱷᱟᱡ, ᱵᱚᱞᱮ ᱤᱧ ᱱᱚᱣᱟᱧ ᱢᱮᱛᱟ ᱠᱚᱣᱟ, ᱡᱮᱢᱚᱱ ᱟᱵᱚ ᱡᱟᱛᱮ ᱥᱟᱱᱛᱟᱞᱤ ᱤᱱᱰᱟᱥᱴᱨᱤ ᱨᱮ ᱢᱮᱱᱟᱜ ᱵᱚᱱ, ᱱᱚᱰᱮᱱᱟᱜ ᱟᱴᱷᱣᱤ ᱚᱱᱩᱥᱩᱪᱤ ᱨᱮ ᱟᱵᱚ ᱱᱚᱣᱟ ᱵᱷᱟᱥᱟ ᱦᱚᱸ ᱢᱮᱱᱟᱜ ᱛᱟᱵᱚᱱᱟ ᱥᱟᱱᱛᱟᱞᱤ, ᱴᱷᱤᱠ ᱜᱮᱭᱟ᱾ ᱟᱨ ᱟᱜᱟᱨ ᱟᱵᱚ ᱡᱟᱛᱮ ᱠᱚ ᱟᱜᱟᱨ ᱰᱤᱢᱟᱱᱰ ᱵᱚᱱ ᱮᱦᱚᱵ ᱠᱮᱫᱟ, ᱠᱤᱭᱩᱸᱠᱤ ᱦᱟᱨ ᱮᱠ ᱵᱷᱟᱥᱟ, ᱦᱟᱨ ᱮᱠ, ᱪᱮᱫ ᱠᱚ ᱢᱮᱛᱟᱜᱼᱟ, ᱥᱴᱮᱴ ᱨᱮᱭᱟᱜ ᱨᱟᱡᱽ ᱵᱷᱟᱥᱟ ᱢᱮᱱᱟᱜᱼᱟ, ᱟᱵᱚᱣᱟᱜ ᱨᱟᱡᱽ ᱵᱷᱟᱥᱟ ᱥᱤᱨᱤᱯ ᱦᱤᱱᱫᱤ ᱪᱮᱫᱟᱜ? ᱦᱟᱨ ᱮᱠ ᱨᱮᱱᱟᱜ ᱟᱞᱟᱜᱽ ᱟᱞᱟᱜᱽ ᱡᱚᱱᱡᱟᱛᱤ ᱵᱷᱟᱥᱟ ᱢᱮᱱᱟᱜᱼᱟ, ᱟᱠᱚᱣᱟᱜ ᱪᱷᱮᱛᱨᱤ ᱵᱷᱟᱥᱟ ᱠᱟᱱᱟ᱾ ᱛᱚ ᱱᱚᱰᱮᱱᱟᱜ ᱤᱭᱟᱹ ᱫᱚ ᱯᱩᱨᱟᱹ ᱦᱤᱱᱫᱤ ᱫᱚ ᱪᱮᱫᱟᱜ? ᱪᱷᱮᱛᱨᱤ ᱵᱷᱟᱥᱟ ᱵᱚᱱ ᱤᱭᱟᱹ ᱫᱟᱲᱮᱭᱟᱜᱼᱟ᱾ ᱟᱨ ᱚᱱᱟ ᱡᱚᱵ ᱦᱩᱭ ᱞᱮᱱᱠᱷᱟᱱ ᱥᱚᱵᱥᱮ ᱯᱮᱦᱞᱮ ᱟᱜᱟᱨ ᱱᱚᱰᱮ ᱵᱷᱟᱥᱟ ᱡᱟᱦᱟᱸ ᱢᱮᱱᱟᱜᱼᱟ, ᱛᱚ ᱥᱟᱱᱛᱷᱟᱞᱤ ᱦᱩᱭᱩᱜᱼᱟ᱾ ᱟᱨ ᱥᱟᱱᱛᱷᱟᱞᱤ ᱦᱩᱭ ᱞᱮᱱᱠᱷᱟᱡ ᱡᱚᱛᱚ ᱠᱷᱚᱡ ᱢᱟᱲᱟᱝ ᱥᱟᱱᱛᱟᱞ ᱦᱚᱯᱚᱱ ᱡᱚᱛᱚ ᱡᱟᱭᱜᱟ ᱨᱮᱵᱚᱱ ᱥᱮᱴᱮᱞ ᱪᱟᱵᱟᱜᱼᱟ᱾ ᱱᱚᱰᱮᱱ ᱠᱚ ᱡᱮᱥᱮ ᱱᱤᱛ ᱵᱟᱠᱚ ᱯᱷᱚᱞᱳᱭᱮᱫᱟ ᱟᱵᱚᱣᱟᱜ, ᱡᱮᱥᱮ ᱥᱟᱱᱛᱟᱞ ᱯᱟᱨᱜᱟᱱᱟ ᱦᱩᱭᱱᱟ ᱥᱮ ᱚᱱᱩᱥᱩᱪᱤᱛ ᱪᱷᱮᱛᱨᱚ ᱡᱟᱦᱟᱸ ᱠᱚᱨᱮ ᱜᱮ ᱦᱩᱭᱱᱟ, ᱡᱟᱦᱟᱸ ᱠᱚᱨᱮ ᱦᱚᱲ ᱦᱚᱯᱚᱱ ᱟᱹᱰᱤ ᱡᱟᱹᱥᱛᱤ ᱨᱮ ᱢᱮᱱᱟᱜ ᱵᱚᱱ, ᱚᱱᱠᱟ ᱨᱮ ᱪᱮᱫ ᱞᱮᱠᱟᱭᱮᱱᱟ, ᱟᱜᱟᱨ ᱟᱵᱚ ᱥᱟᱱᱛᱟᱞᱤ ᱨᱟᱡᱽ ᱵᱷᱟᱥᱟ ᱞᱟᱹᱜᱩ ᱞᱮᱱᱠᱷᱟᱱ ᱜᱚᱴᱟ ᱡᱟᱭᱜᱟ ᱨᱮ ᱦᱚᱲ ᱠᱚ ᱛᱟᱦᱮᱱ ᱛᱟᱵᱚᱱᱟ, ᱟᱵᱚᱨᱮᱱ ᱦᱚᱲ, ᱥᱮ ᱡᱟᱦᱟᱸᱭ DC, SP, SDO, DSP, BDO ᱠᱚ ᱛᱟᱦᱮᱱᱟ, ᱩᱱᱠᱩ ᱦᱚᱸ ᱚᱱᱠᱟᱱ ᱦᱚᱲ ᱜᱮᱠᱚ ᱠᱩᱞ ᱠᱚᱣᱟ ᱡᱟᱦᱟᱸ ᱫᱚ ᱥᱟᱱᱛᱷᱟᱞᱤ ᱠᱚ ᱵᱟᱰᱟᱭ ᱢᱟ᱾ तो कम से कम प्रिफर ᱟᱵᱚᱱ ᱛᱮ ᱠᱤ ᱟᱵᱚᱨᱮᱱ ᱦᱚᱲ ᱠᱟᱱᱟᱭ ᱱᱩᱭ, इनको आता ही है, संथालो नहीं हो लेकिन नहीं भी हो तो सीखेगा, और नहीं तो अपने लोग तो हैं ही जो सीखने वाले। टीचर ᱠᱚ ᱦᱤᱡᱩᱜ ᱛᱟᱵᱚᱱᱟ ᱢᱤᱰᱤᱞ ᱥᱠᱩᱞ ᱨᱮ, ᱯᱨᱟᱭᱢᱟᱨᱤ ᱥᱠᱩᱞ ᱨᱮ ᱟᱵᱚᱨᱮᱱ ᱴᱤᱪᱟᱨ ᱠᱚ ᱛᱟᱦᱮᱱᱟ, ᱠᱟᱹᱴᱤᱡ ᱠᱷᱚᱡ ᱜᱮ ᱢᱟᱛᱨᱤ ᱵᱷᱟᱥᱟ ᱠᱷᱚᱡ ᱠᱚ ᱪᱮᱫ ᱠᱚᱣᱟ ᱜᱤᱫᱽᱨᱟᱹ ᱠᱚ᱾ ᱜᱤᱫᱽᱨᱟᱹ ᱚᱱᱟ ᱥᱮᱪᱪᱷᱚᱱᱤᱠ, ᱚᱱᱟ ᱪᱮᱫ ᱠᱟᱱᱟ, ᱜᱩᱱᱵᱚᱛᱛᱟᱯᱩᱨᱱ ᱥᱤᱠᱪᱷᱟ ᱦᱚᱸᱠᱚ ᱧᱟᱢᱟ᱾ ᱠᱟᱹᱴᱤᱡ ᱜᱤᱫᱽᱨᱟᱹ ᱫᱚ ᱢᱮᱛᱟᱭᱟ ᱦᱤᱱᱫᱤ ᱛᱮ, ᱪᱮᱫ ᱮ ᱵᱩᱡᱷᱟᱹᱣᱟ? ᱚᱱᱟᱜᱮ ᱦᱚᱲ ᱛᱮᱢ ᱵᱩᱡᱷᱟᱹᱣᱮ ᱠᱷᱟᱱ, ᱢᱚᱡᱽ ᱛᱮᱢ ᱯᱟᱲᱦᱟᱣᱮ ᱠᱷᱟᱱ, ᱩᱱᱤ ᱵᱩᱡᱷᱟᱹᱣᱟᱭ᱾ ᱛᱚ ᱚᱱᱟ ᱥᱤᱠᱪᱷᱟ ᱨᱮᱱᱟᱜ ᱥᱛᱚᱨ ᱦᱚᱸ ᱟᱵᱚᱣᱟᱜ ᱞᱮᱝᱜᱩᱭᱮᱡᱽ ᱛᱮ ᱯᱟᱲᱦᱟᱣ ᱮᱦᱚᱵ ᱞᱮᱱᱠᱷᱟᱱ ᱠᱟᱹᱴᱤᱡ ᱠᱷᱚᱡ ᱮᱠᱫᱚᱢ ᱰᱷᱮᱨ ᱤᱫᱤᱜᱼᱟ᱾ ᱴᱷᱤᱠ ᱜᱮᱭᱟ? ᱛᱚ ᱱᱚᱜᱼᱚᱭ ᱱᱚᱣᱟ ᱠᱚ ᱢᱩᱫᱽᱫᱟ ᱠᱟᱱᱟ ᱡᱟᱦᱟᱸ ᱫᱚ ᱟᱵᱚᱨᱮᱱ ᱤᱱᱰᱟᱥᱴᱨᱤ ᱣᱟᱞᱟ ᱦᱚᱲ ᱟᱹᱰᱤ ᱢᱚᱡᱽ ᱠᱚ ᱨᱟᱠᱟᱵ ᱫᱟᱲᱮᱭᱟᱜᱼᱟ᱾ ᱟᱨ ᱞᱮᱝᱜᱩᱭᱮᱡᱽ ᱢᱤᱫᱴᱮᱱ ᱠᱞᱤᱭᱟᱨ ᱞᱮᱱᱠᱷᱟᱱ ᱵᱟᱝ, ᱡᱮᱥᱮ ᱛᱟᱢᱤᱞ ᱠᱚ, ᱠᱚᱱᱱᱚᱲ ᱠᱚ ᱯᱷᱤᱞᱢ ᱧᱮᱞ ᱛᱮ ᱥᱟᱣᱩᱛᱷ ᱣᱟᱞᱟ ᱠᱚᱵᱚᱱ ᱧᱮᱞᱟ, ᱛᱤᱱᱟᱹᱜ ᱢᱚᱡᱽ ᱠᱚ ᱱᱩᱠᱩ ᱠᱚ ᱩᱛᱟᱹᱨ ᱤᱫᱤ, ᱨᱟᱠᱟᱵ ᱤᱫᱤᱭᱮᱱᱟ, ᱯᱩᱨᱟᱹ ᱠᱚ ᱨᱟᱠᱟᱵ ᱤᱫᱤᱭᱮᱱᱟ᱾ ᱩᱱᱠᱩ ᱵᱤ ᱠᱟᱹᱴᱤᱡ ᱠᱟᱹᱴᱤᱡ ᱠᱷᱚᱡ ᱠᱚ ᱤᱭᱟᱹᱣ ᱠᱟᱫᱟ᱾ ᱞᱮᱠᱤᱱ ᱱᱤᱛ ᱟᱹᱰᱤ ᱢᱚᱡᱽ ᱵᱟᱲᱟ ᱞᱮᱵᱮᱞ ᱨᱮᱱ ᱠᱟᱨᱳᱲ ᱟᱨᱵᱚ ᱨᱮᱱᱟᱜ ᱠᱚ ᱤᱭᱟᱹ ᱫᱟᱲᱮᱭᱟᱜ ᱠᱟᱱᱟ᱾ ᱟᱨ ᱟᱵᱚ ᱦᱚᱸ ᱯᱩᱨᱟᱹ ᱵᱷᱟᱨᱚᱛ ᱨᱮ ᱟᱹᱰᱤ ᱟᱭᱢᱟ ᱮᱱᱛᱮᱫ ᱦᱚᱲ ᱢᱮᱱᱟᱜ ᱵᱚᱱᱟ᱾ ᱴᱷᱤᱠ ᱜᱮᱭᱟ, ᱨᱚᱲ ᱨᱮᱭᱟᱜ ᱠᱟᱱᱟ ᱠᱤ 12-14 ᱠᱟᱨᱳᱲ, ᱟᱭᱢᱟ ᱟᱵᱚᱣᱟᱜ ᱡᱚᱱᱥᱚᱝᱠᱷᱭᱟ ᱢᱚᱡᱽ ᱛᱮᱜᱮ ᱵᱟᱠᱚ ᱩᱫᱩᱜ ᱮᱫᱟ᱾ हमको नहीं लगता कि इतना 20-25 से तो ये ज्यादा ही होंगे, ᱡᱟᱹᱥᱛᱤ ᱜᱮᱵᱚᱱ ᱟᱵᱚ ᱟᱛᱳ ᱠᱚᱨᱮ ᱫᱚ ᱵᱩᱡᱽ ᱫᱟᱢ, ᱤᱧ ᱟᱭᱢᱟ ᱦᱟᱹᱵᱤᱡ ᱢᱟ ᱵᱩᱨᱩ ᱜᱟᱡᱟᱲ ᱨᱮᱜᱮ ᱚᱲᱟᱜ ᱢᱮᱱᱟᱜ ᱛᱟᱵᱚᱱ᱾ ᱤᱱᱟᱹ ᱦᱟᱹᱵᱤᱡ ᱚᱱᱠᱟ ᱡᱚᱱᱥᱚᱝᱠᱷᱭᱟ ᱡᱚᱱᱜᱚᱱᱱᱟ ᱞᱟᱹᱜᱤᱫ ᱪᱟᱞᱟᱣ ᱦᱚᱸ ᱵᱟᱠᱚ ᱪᱟᱞᱟᱣ ᱫᱟᱲᱮᱭᱟᱜ ᱠᱟᱱ ᱤᱭᱟᱹ ᱞᱟᱹᱜᱤᱫ᱾ ᱴᱷᱤᱠ ᱜᱮᱭᱟ, ᱛᱚ ᱟᱜᱟᱨ ᱢᱚᱡᱽ ᱛᱮ ᱟᱭᱢᱟ ᱦᱚᱲ ᱢᱮᱱᱟᱜ ᱵᱚᱱᱟ, ᱫᱷᱤᱨᱮ ᱫᱷᱤᱨᱮ ᱟᱨ ᱢᱟᱱᱮ ᱤᱱᱟᱹᱜ ᱵᱟᱠᱚ ᱩᱫᱩᱜ ᱮᱫ ᱵᱚᱱᱟ ᱡᱚᱱᱜᱚᱱᱱᱟ ᱨᱮᱦᱚᱸ, ᱟᱹᱰᱤ ᱠᱚᱢ ᱜᱮᱠᱚ ᱩᱫᱩᱜ ᱮᱫ ᱵᱚᱱᱟ᱾ ᱛᱚ ᱟᱜᱟᱨ ᱢᱚᱡᱽ ᱛᱮ ᱱᱚᱣᱟ ᱠᱚ ᱦᱩᱭ ᱞᱮᱱᱠᱷᱟᱱ, ᱟᱵᱚ ᱦᱚᱸ ᱱᱚᱣᱟ ᱟᱢᱟᱜ ᱟᱵᱚᱣᱟᱜ ᱵᱚᱱ ᱧᱟᱢ ᱞᱮᱠᱷᱟᱡ, ᱛᱚ ᱥᱟᱱᱛᱟᱲᱤ ᱯᱷᱤᱞᱢ ᱤᱱᱰᱟᱥᱴᱨᱤ ᱦᱚᱸ ᱰᱮᱵᱷᱞᱚᱯᱚᱜᱼᱟ᱾ ᱱᱤᱛ ᱥᱤᱨᱯ ᱵᱷᱤᱰᱤᱭᱳ ᱦᱟᱹᱵᱤᱡ ᱵᱮᱱᱟᱜ ᱵᱚᱱᱟ, ᱮᱞᱵᱟᱢ ᱦᱟᱹᱵᱤᱡ ᱵᱮᱱᱟᱜ ᱵᱚᱱᱟ, ᱯᱷᱤᱞᱢ ᱵᱮᱱᱟᱜᱼᱟ, ᱯᱷᱤᱞᱢ ᱱᱤᱛᱤ ᱵᱮᱱᱟᱜᱼᱟ, ᱠᱟᱨᱳᱲ ᱨᱮᱭᱟᱜ ᱯᱷᱟᱱᱰ ᱠᱚ ᱧᱟᱢᱟ, ᱛᱚ ᱟᱭᱢᱟ ᱵᱚᱱ ᱞᱟᱦᱟ ᱫᱟᱲᱮᱭᱟᱜᱼᱟ᱾ ᱛᱚ ᱢᱟᱱᱮ ᱚᱱᱟ ᱥᱟᱶᱛᱮ ᱫᱟᱫᱟ ᱦᱟᱸᱜ ᱱᱚᱰᱮ ᱡᱟᱦᱟᱸ ᱞᱮᱠᱟ ᱦᱟᱸᱜ ᱚᱱᱟ ᱥᱮᱨᱮᱧ ᱠᱚᱨᱮᱱᱟᱜ ᱠᱤᱪᱷᱩᱜᱟᱱ ᱠᱟᱛᱷᱟᱢ ᱟᱹᱜᱩ ᱠᱮᱫᱟ, ᱮᱱᱠᱷᱟᱱ ᱱᱤᱛ ᱠᱤᱪᱷᱩ ᱫᱤᱱ ᱞᱟᱦᱟ ᱨᱮᱜᱮ ᱧᱮᱞᱚᱜ ᱠᱟᱱ ᱛᱟᱦᱮᱸᱫ ᱡᱮ ᱰᱚᱵᱚᱞ ᱢᱤᱱᱤᱝ ᱥᱮᱨᱮᱧ ᱠᱚ ᱡᱟᱹᱥᱛᱤ ᱤᱫᱤᱜ ᱠᱟᱱ ᱛᱟᱦᱮᱸᱫ᱾ ᱮᱱᱠᱷᱟᱱ ᱱᱚᱣᱟ ᱠᱚ ᱤᱫᱤ ᱠᱟᱛᱮᱫ ᱢᱟ ᱟᱢ ᱧᱮᱞ ᱟᱠᱟᱱᱟ ᱟᱭᱢᱟ ᱜᱟᱱ ᱟᱣᱟᱡᱽ ᱠᱚᱢ ᱨᱟᱠᱟᱵ ᱜᱮᱭᱟ, ᱚᱱᱟ ᱥᱟᱶᱛᱮ ᱡᱟᱦᱟᱸ ᱵᱟᱹᱲᱤᱡ ᱠᱟᱹᱢᱤᱜ ᱠᱟᱱᱟ ᱚᱱᱟ ᱠᱚ ᱤᱫᱤ ᱠᱟᱛᱮ ᱡᱟᱹᱥᱛᱤ ᱟᱣᱟᱡᱽ ᱮᱢ ᱨᱟᱠᱟᱵ ᱜᱮᱭᱟ᱾ ᱮᱱᱠᱷᱟᱱ ᱱᱚᱣᱟ ᱯᱚᱭᱮᱱᱴ ᱥᱮ ᱱᱚᱣᱟ ᱢᱩᱫᱽᱫᱟ ᱚᱠᱟ ᱞᱮᱠᱟᱢ ᱧᱮᱞ ᱮᱫᱟ? ᱦᱮᱸ, ᱱᱚᱣᱟ ᱫᱚ ᱪᱮᱫ ᱠᱟᱱᱟ, ᱢᱤᱫᱴᱮᱱ ᱯᱚᱯᱩᱞᱟᱨᱤᱴᱤ ᱥᱴᱟᱱᱴ ᱠᱟᱱᱟ, ᱴᱷᱤᱠ ᱜᱮᱭᱟ? ᱠᱤ ᱱᱚᱝᱠᱟᱱᱟᱜ ᱵᱚᱱ ᱵᱮᱱᱟᱣᱟ, ᱢᱚᱛᱞᱚᱵ ᱧᱮᱞ ᱢᱮ, ᱦᱚᱲ ᱫᱚ ᱪᱮᱫ ᱠᱟᱱᱟ ᱠᱤ ᱮᱱᱡᱚᱭ ᱞᱟᱹᱜᱤᱫ ᱠᱚ ᱠᱩᱥᱤᱭᱟᱜ ᱠᱟᱱ ᱜᱮᱭᱟ, ᱴᱷᱤᱠ ᱜᱮᱭᱟ? ᱟᱨ ᱠᱩᱥᱤᱭᱟᱜ ᱠᱟᱱ ᱠᱷᱟᱡ ᱠᱚ ᱵᱷᱤᱭᱩᱡᱽ ᱪᱟᱞᱟᱜ ᱠᱟᱱᱟ, ᱵᱷᱤᱭᱩᱡᱽ ᱪᱟᱞᱟᱜ ᱠᱟᱱ ᱠᱷᱟᱡ ᱯᱚᱭᱥᱟ ᱦᱤᱡᱩᱜ ᱠᱟᱱᱟ᱾ ᱛᱚ ᱟᱜᱟᱨ ᱟᱢ ᱥᱤᱨᱯ ᱵᱤᱡᱽᱱᱮᱥ ᱛᱚᱨ ᱛᱮᱫᱚ ᱟᱞᱚᱢ ᱧᱮᱞᱟ ᱥᱮ ᱱᱚᱣᱟ ᱫᱚ, ᱟᱢᱟᱜ ᱥᱚᱢᱟᱡᱽ ᱨᱮᱱ ᱦᱚᱲ ᱦᱚᱸ ᱠᱟᱱᱟ ᱠᱚ, ᱛᱚ ᱥᱚᱢᱟᱡᱽ ᱨᱮᱱ ᱦᱚᱲ ᱠᱟᱱᱟ ᱠᱚ, ᱴᱷᱤᱠ ᱜᱮᱭᱟ, ᱟᱢ ᱱᱚᱣᱟ ᱠᱷᱚᱡ ᱯᱚᱭᱥᱟᱢ ᱠᱟᱢᱟᱣ ᱫᱟ, ᱱᱚᱣᱟ ᱠᱷᱚᱡ ᱵᱷᱤᱭᱩᱡᱽ ᱡᱟᱹᱥᱛᱤᱜ ᱠᱟᱱ ᱛᱟᱢᱟ, ᱞᱮᱠᱤᱱ ᱟᱪᱪᱷᱟ, ᱟᱢ ᱜᱚ ᱵᱟᱵᱟ ᱥᱟᱢᱟᱝ ᱨᱮ ᱚᱱᱠᱟᱢ ᱥᱮᱨᱮᱧ ᱫᱟᱲᱮᱭᱟᱜᱼᱟ? ᱥᱟᱢᱟᱝ ᱨᱮ? ᱵᱟᱥᱮᱝ᱾ ᱛᱚ ᱟᱢ ᱨᱮᱱ ᱴᱷᱤᱠ ᱜᱮ ᱪᱚᱞᱚ ᱡᱷᱟᱹᱞ ᱨᱮ ᱢᱮᱱᱟᱢᱟ, ᱞᱮᱠᱤᱱ ᱥᱮᱭ ᱛᱚ ᱟᱢ ᱜᱚ ᱵᱟᱵᱟ ᱦᱚᱸᱠᱚ ᱧᱮᱞ ᱨᱩᱣᱟᱹᱲ ᱫᱟ᱾ ᱟᱢ ᱨᱮᱱ ᱵᱚᱭᱦᱟ ᱦᱚᱸᱛᱚ ᱢᱮᱱᱟᱭᱟ ᱚᱱᱟ ᱥᱚᱢᱟᱡᱽ ᱨᱮᱜᱮ, ᱟᱢ ᱨᱮᱱ ᱵᱤᱴᱤ ᱦᱚᱸᱛᱚ ᱢᱮᱱᱟᱭᱟ ᱚᱱᱟ ᱜᱷᱟᱨᱚᱸᱡᱽ ᱨᱮᱜᱮ, ᱩᱱᱤ ᱦᱚᱸᱛᱚ ᱧᱮᱞ ᱫᱟ ᱤᱧ ᱫᱟᱫᱟ ᱪᱮᱫ ᱞᱮᱠᱟᱭ ᱥᱮᱨᱮᱧ ᱫᱟ ᱥᱮ ᱤᱧ ᱫᱤᱫᱤ ᱪᱮᱫ ᱞᱮᱠᱟᱭ ᱥᱮᱨᱮᱧ ᱫᱟ᱾ ᱛᱚ ᱟᱹᱪᱩᱨ ᱠᱟᱛᱮ ᱚᱱᱟ ᱟᱢ ᱴᱷᱮᱡ ᱦᱤᱡᱩᱜ, ᱵᱟᱠᱚ ᱢᱮᱱᱟ ᱠᱤ ᱦᱟᱺᱰᱤᱧ ᱟᱹᱠᱷᱨᱤᱧ ᱫᱟ, ᱤᱧ ᱨᱮᱱ ᱡᱟᱶᱟᱭ ᱫᱚ ᱵᱟᱹᱧ ᱧᱩ ᱦᱚᱪᱚᱭᱮᱫᱮ ᱠᱟᱱᱟ᱾ ᱛᱚ ᱟᱢ ᱨᱮᱱ ᱡᱟᱶᱟᱭ ᱮᱴᱟᱜ ᱚᱲᱟᱜ ᱨᱮ ᱧᱩᱭᱟ ᱟᱨ ᱩᱱᱤ ᱮᱴᱟᱜ ᱚᱲᱟᱜ ᱨᱮᱱ ᱡᱟᱶᱟᱭ ᱟᱢ ᱴᱷᱮᱡ ᱦᱤᱡᱩᱜᱼᱟ, ᱵᱚᱞᱮ ᱟᱹᱪᱩᱨᱚᱜ ᱠᱟᱱᱟ ᱠᱟᱛᱷᱟ ᱫᱚ, ᱴᱷᱤᱠ ᱜᱮᱭᱟ᱾ ᱟᱢ ᱵᱷᱟᱹᱞᱤ ᱜᱮ ᱟᱢ ᱡᱟᱶᱟᱭ ᱢᱮᱱᱟ, "ᱵᱟᱝ, ᱵᱟᱝ, ᱵᱟᱝ, ᱚᱲᱟᱜ ᱨᱮᱭᱟᱜ ᱦᱟᱺᱰᱤ ᱠᱟᱱᱟ, ᱵᱟᱹᱧ ᱮᱢᱟᱢᱟ, ᱵᱟᱹᱧ ᱧᱩ ᱦᱚᱪᱚᱭᱮᱭᱟ᱾" ᱛᱚ ᱮᱥᱮ ᱛᱷᱚᱲᱤ ᱠᱟᱱᱟ ᱵᱟᱝ ᱧᱩᱭᱟ, ᱩᱱᱤ ᱧᱩᱭ ᱦᱮᱣᱟᱣ ᱠᱟᱱ ᱠᱷᱟᱡ ᱵᱟᱝ, ᱮᱴᱟᱜ ᱚᱲᱟᱜ ᱨᱮ ᱪᱟᱞᱟᱣ ᱠᱟᱛᱮ ᱧᱩᱭᱟ᱾ ᱛᱚ ᱠᱟᱛᱷᱟ ᱠᱟᱱᱟ ᱠᱤ ᱟᱢ ᱫᱚᱢ ᱩᱫᱩᱜ ᱟᱭ ᱵᱟᱝ ᱩᱫᱩᱜ ᱟᱭ, भाई यूट्यूब का जमाना है, सबके पास फोन है। आप जो गंदा गाना बना रहे हैं ना, वो गाना घूम फिर के आपकी बहन और आपकी बेटी भी देख रही है, ठीक है? तो बुरा प्रभाव उस पे भी पड़ेगा, उसके माइंड पे भी, ᱴᱷᱤᱠ ᱜᱮᱭᱟ, ᱠᱤ ᱦᱟᱱᱟ ᱱᱚᱣᱟ, ᱦᱟᱱᱟ ᱱᱚᱣᱟ, ᱡᱚ ᱵᱷᱤ ᱥᱮᱨᱮᱧ ᱫᱚ ᱵᱟᱹᱧ ᱤᱭᱟᱹᱭᱮᱫᱟ, ᱠᱤ ᱣᱚ ᱪᱤᱡᱽ ᱯᱟᱲᱛᱟ ᱦᱟᱭ᱾ ᱛᱚ ᱵᱚᱥ ᱠᱩᱨᱩᱢᱩᱴᱩᱭᱟ ᱵᱚᱱ ᱵᱟᱹᱲᱤᱡ ᱥᱮᱨᱮᱧ ᱵᱟᱝ, ᱢᱚᱡᱽ ᱥᱮᱨᱮᱧ ᱜᱮᱵᱚᱱ ᱫᱚᱦᱚᱭᱟ, ᱴᱷᱤᱠ ᱦᱟᱭ᱾ मतलब आप एंटरटेनमेंट का बहुत सारा जरिया, आप हंसा के भी एंटरटेनमेंट करवा सकते हैं। जरूरी नहीं कि डबल मीनिंग ᱥᱮᱨᱮᱧ ᱠᱟᱛᱮ ᱜᱮ एंटरटेनमेंट ᱦᱩᱭ ᱫᱟᱲᱮᱭᱟᱜᱼᱟ᱾ ᱦᱳᱭ ᱥᱮ ᱡᱚᱴᱮ᱾ ᱮᱠᱟᱞ᱾ ᱚᱱᱟ ᱥᱟᱶᱛᱮ ᱡᱟᱦᱟᱸ ᱞᱮᱠᱟ ᱦᱟᱸᱜ ᱠᱤᱪᱷᱩ ᱜᱷᱟᱹᱲᱤᱡ ᱞᱟᱦᱟ ᱨᱮᱜᱮ, ᱢᱟᱱᱮ, ᱵᱷᱟᱥᱟ ᱨᱮᱱᱟᱜ ᱵᱚᱱ ᱠᱟᱛᱷᱟᱭᱮᱱᱟ, ᱡᱟᱦᱟᱸ ᱫᱚ ᱥᱟᱱᱛᱟᱲ ᱟᱲᱟᱝ ᱨᱮᱱᱟᱜ᱾ ᱮᱱᱠᱷᱟᱱ ᱥᱟᱱᱛᱟᱲ ᱯᱩᱭᱞᱩ ᱨᱟᱡᱽ ᱵᱷᱟᱥᱟ ᱡᱷᱟᱲᱠᱷᱚᱸᱰ ᱨᱮ ᱱᱤᱛ ᱫᱷᱟᱹᱵᱤᱡ ᱥᱟᱱᱛᱟᱲᱤ ᱵᱟᱝ ᱵᱮᱱᱟᱣ ᱠᱟᱱᱟ, ᱮᱱᱠᱷᱟᱱ ᱢᱮᱱ ᱠᱟᱨᱚᱱ ᱪᱮᱫ ᱠᱟᱱᱟ? ᱱᱚᱣᱟ ᱨᱮᱭᱟᱜ ᱠᱟᱱᱟ ᱵᱟᱝ ᱥᱟᱹᱨᱤ ᱠᱤ ᱥᱚᱵᱥᱮ ᱯᱟᱦᱞᱮ ᱟᱵᱚ ᱦᱚᱲ ᱦᱚᱯᱚᱱ ᱮᱠᱡᱩᱴ ᱵᱟᱹᱱᱩᱜ ᱵᱚᱱᱟ, ᱮᱠᱫᱚᱢ ᱮᱠᱡᱩᱴ ᱵᱟᱹᱱᱩᱜ ᱵᱚᱱᱟ᱾ ᱥᱚᱵᱥᱮ ᱯᱟᱦᱞᱮ ᱟᱵᱚ ᱫᱷᱚᱨᱚᱢ ᱨᱮᱵᱚᱱ ᱞᱟᱹᱲᱦᱟᱹᱭ ᱠᱟᱱᱟ, ᱴᱷᱤᱠ ᱜᱮᱭᱟ, ᱫᱷᱚᱨᱚᱢ ᱨᱮᱵᱚᱱ ᱞᱟᱹᱲᱦᱟᱹᱭ ᱠᱟᱱᱟ᱾ ᱱᱤᱛ ᱢᱟ ᱟᱨᱦᱚᱸ ᱞᱤᱯᱤ ᱨᱮᱵᱚᱱ ᱞᱟᱹᱲᱦᱟᱹᱭ ᱠᱟᱱᱟ᱾ ᱱᱚᱰᱮᱱᱟᱜ ᱤᱧ ᱞᱟᱹᱭᱟᱢ ᱠᱟᱱᱟ, ᱫᱷᱚᱨᱚᱢ ᱨᱮ, ᱞᱤᱯᱤ ᱨᱮ᱾ ᱟᱨ ᱚᱱᱟ ᱵᱟᱫ ᱟᱨᱦᱚᱸ ᱠᱟᱱᱟ ᱠᱤ ᱥᱚᱝᱜᱚᱴᱷᱚᱱᱵᱟᱫ ᱟᱨ ᱯᱟᱨᱴᱤᱵᱟᱫ, ᱴᱷᱤᱠ ᱜᱮᱭᱟ᱾ ᱱᱩᱭ ᱫᱚ ᱮᱴᱟᱜ ᱤᱭᱟᱹ ᱨᱮᱱ ᱠᱟᱱᱟᱭ, ᱱᱩᱭ ᱫᱚ ᱢᱟᱱᱮ ᱱᱩᱭᱴᱟᱜ ᱟᱜᱟᱨ ᱩᱫᱩᱜ ᱮᱫ ᱠᱟᱱ ᱠᱷᱟᱡ, ᱮᱴᱟᱜ ᱠᱚ ᱧᱮᱞ ᱠᱚᱣᱟ ᱵᱚᱱ ᱡᱟᱵ ᱵᱷᱤ ᱠᱤ ᱡᱟᱦᱟᱱᱟᱜ ᱨᱮᱠᱚ ᱛᱩᱫᱩᱜᱼᱟ, ᱛᱚᱠᱚ ᱱᱩᱠᱩ ᱫᱚ ᱱᱤᱭᱟᱹ ᱢᱮᱱ ᱠᱟᱛᱮ ᱠᱚ ᱛᱩᱫᱩᱜᱼᱟ, ᱟᱵᱚ ᱵᱚᱱ ᱱᱚᱣᱟ ᱥᱚᱢᱟᱡᱽ ᱨᱮᱱ ᱦᱚᱲ ᱠᱟᱱᱟ᱾ ᱞᱮᱠᱤᱱ ᱟᱵᱚᱨᱮᱱ ᱦᱚᱲ ᱫᱚ ᱚᱱᱟ ᱨᱮᱦᱚᱸ ᱯᱩᱱ ᱴᱷᱮᱡ ᱵᱚᱱ ᱦᱟᱹᱴᱤᱧᱚᱜᱼᱟ᱾ ᱟᱞᱮ ᱫᱚ JMM ᱵᱟᱞᱟ ᱠᱟᱱᱟᱞᱮ, ᱟᱞᱮ BJP, ᱟᱞᱮ ᱠᱚᱝᱜᱨᱮᱥ, ᱟᱞᱮ ᱦᱟᱱᱟ, ᱟᱞᱮ ᱱᱚᱣᱟ, ᱴᱷᱤᱠ ᱜᱮᱭᱟ᱾ ᱚᱱᱟ ᱵᱟᱫ ᱫᱚ ᱟᱞᱮ ᱫᱚ ᱱᱚᱣᱟᱴᱟᱜ ᱥᱚᱝᱜᱚᱴᱷᱚᱱ, ᱟᱞᱮ ᱫᱚ ᱦᱟᱱᱟ ᱥᱚᱝᱜᱚᱴᱷᱚᱱ, ᱟᱞᱮ ᱦᱟᱱᱟ ᱥᱚᱝᱜᱚᱴᱷᱚᱱ᱾ ᱢᱟᱱᱮ ᱱᱚᱣᱟ ᱫᱚ ᱢᱤᱫᱴᱮᱱ ᱵᱟᱠᱚ ᱦᱩᱫᱤᱥᱟ ᱠᱤ ᱱᱚᱣᱟ ᱟᱜᱟᱨ ᱵᱮᱱᱟᱣ ᱞᱮᱱᱠᱷᱟᱱ ᱡᱚᱛᱚ ᱦᱚᱲᱟᱜ ᱯᱷᱟᱭᱫᱟ ᱢᱮᱱᱟᱜᱼᱟ, ᱡᱟᱦᱟᱸᱭ ᱵᱚᱱ ᱦᱚᱲ ᱦᱚᱯᱚᱱ ᱠᱟᱱ, ᱡᱚᱛᱚ ᱦᱚᱲᱟᱜ ᱯᱷᱟᱭᱫᱟ ᱢᱮᱱᱟᱜᱼᱟ᱾ ᱱᱚᱣᱟ ᱛᱮ ᱵᱟᱵᱚᱱ ᱦᱩᱫᱤᱥ ᱫᱟ᱾ ᱚᱸᱰᱮ ᱪᱮᱦᱨᱟ ᱚᱠᱚᱭᱟᱜ ᱠᱟᱱᱟ ᱛᱚᱵᱮ ᱜᱮᱵᱚᱱ ᱪᱟᱞᱟᱜᱼᱟ᱾ ᱳ, ᱦᱟᱹᱱᱤᱴᱟᱜ, ᱦᱟᱹᱱᱤ ᱚᱨᱜᱟᱱᱟᱭᱤᱡᱽ ᱫᱟ, ᱵᱟᱵᱚᱱ ᱪᱟᱞᱟᱜᱼᱟ᱾ ᱚᱱᱮ ᱚᱱᱠᱟᱜ ᱠᱟᱱᱟ, ᱴᱷᱤᱠ ᱜᱮᱭᱟ᱾ ᱥᱮ, ᱳ, ᱱᱩᱠᱩ ᱫᱚ ᱚᱞᱪᱤᱠᱤ ᱵᱟᱞᱟ ᱠᱟᱱᱟ ᱠᱚ, ᱵᱟᱵᱚᱱ ᱪᱟᱞᱟᱜᱼᱟ᱾ ᱟᱨᱮ, ᱱᱩᱠᱩ ᱫᱮᱣᱱᱟᱜᱚᱨᱤ ᱠᱟᱱᱟ ᱠᱚ, ᱵᱟᱵᱚᱱ ᱪᱟᱞᱟᱜᱼᱟ᱾ ᱱᱩᱠᱩ ᱨᱳᱢᱟᱱ ᱠᱟᱱᱟ ᱠᱚ, ᱵᱟᱵᱚᱱ ᱪᱟᱞᱟᱜᱼᱟ᱾ ᱱᱩᱠᱩ ᱤᱥᱟᱹᱭ ᱠᱟᱱᱟ ᱠᱚ, ᱱᱩᱠᱩ ᱵᱤᱫᱤᱱ ᱠᱟᱱᱟ ᱠᱚ, ᱱᱩᱠᱩ ᱥᱟᱯᱷᱟ ᱦᱚᱲ ᱠᱟᱱᱟ ᱠᱚ, ᱱᱩᱠᱩ, ᱚᱱᱮ ᱚᱱᱠᱟ ᱵᱚᱱ ᱤᱭᱟᱹᱜ ᱠᱟᱱᱟ᱾ ᱛᱚ ᱱᱚᱣᱟ ᱫᱚ ᱪᱟᱵᱟ ᱦᱩᱭᱩᱜᱼᱟ᱾ ᱪᱮᱫᱟᱜ ᱥᱮ ᱧᱮᱞ ᱢᱮ, ᱢᱤᱫ ᱚᱲᱟᱜ ᱨᱮᱱᱟᱜ ᱜᱷᱟᱨᱚᱸᱡᱽ ᱠᱟᱱᱟ, ᱛᱟᱭᱚᱢ ᱫᱟᱨᱟᱢ ᱪᱮᱫ ᱠᱟᱱᱟ? ᱤᱧ ᱢᱮᱱᱫᱟᱹᱧ, ᱟᱜᱟᱨ ᱤᱱᱟᱹᱜ ᱡᱟᱦᱟᱱᱟᱜ ᱠᱟᱱ ᱠᱷᱟᱡ, ᱵᱩᱫᱽᱫᱷᱤᱡᱤᱵᱤ ᱡᱟᱛᱮ ᱜᱮ ᱱᱚᱣᱟ ᱨᱮᱠᱚ ᱦᱩᱫᱤᱥ ᱵᱤᱪᱟᱹᱨ ᱫᱟ, ᱡᱚᱛᱚ ᱢᱤᱫ ᱴᱷᱮᱱ ᱫᱩᱲᱩᱵ ᱠᱚᱯᱮ ᱥᱮ, ᱫᱩᱲᱩᱵ ᱠᱚᱯᱮ, ᱡᱚᱛᱚ ᱨᱮ ᱜᱟᱹᱞᱛᱤᱭᱟ ᱢᱮᱱᱟᱜᱼᱟ, ᱛᱨᱩᱴᱤᱭᱟ ᱢᱮᱱᱟᱜᱼᱟ, ᱥᱩᱫᱷᱟᱹᱨ ᱯᱮ, ᱢᱤᱞᱟᱹᱣ ᱛᱮᱵᱚᱱ ᱥᱩᱫᱷᱟᱹᱨᱟ᱾ ऐसा नहीं हो कि हमारे घर का झगड़ा के बीच में तीसरा कोई फायदा उठा ले, ये नहीं होना चाहिए, मेरा साफ कहना है। ᱛᱚ ᱟᱯᱱᱟᱨᱟᱜ ᱜᱷᱟᱹᱲᱤ ᱡᱚᱛᱚ ᱵᱚᱱ ᱢᱤᱞᱟᱹᱜᱼᱟ᱾ ᱟᱨ ᱞᱟᱹᱭᱟᱢ ᱠᱟᱹᱱᱟᱹᱧ, ᱱᱚᱣᱟ ᱨᱮᱫᱚ ᱮᱴᱟᱜ ᱦᱚᱲ ᱦᱚᱸᱠᱚ ᱥᱟᱯᱳᱨᱴᱟ, ᱤᱱᱟᱹᱜ ᱛᱚᱛᱛᱷᱚ ᱨᱩᱯ ᱨᱮ ᱟᱵᱚ ᱢᱮᱱᱟᱜ ᱵᱚᱱᱟ, ᱟᱹᱱᱤᱡ ᱢᱚᱡᱽ ᱛᱮᱜᱮ ᱮᱴᱟᱜ ᱦᱚᱲ ᱠᱚ ᱥᱟᱯᱳᱨᱴᱟ᱾ ᱪᱮᱫᱟᱜ ᱥᱮ ᱱᱤᱛ ᱡᱮᱥᱮ ᱥᱟᱨᱱᱟ ᱠᱳᱰ ᱠᱚ ᱨᱮᱭᱟᱜ ᱜᱮ ᱵᱟᱛ ᱦᱩᱭᱩᱜ ᱠᱟᱱᱟ, ᱞᱟᱜᱽᱵᱷᱟᱜᱽ ᱞᱟᱜᱽᱵᱷᱟᱜᱽ ᱡᱷᱟᱲᱠᱷᱚᱸᱰ ᱨᱮ ᱟᱫᱷᱤᱠᱛᱟᱨ ᱦᱚᱲ ᱫᱚ ᱥᱟᱨᱱᱟ ᱠᱳᱰ ᱨᱮᱱᱟᱜ ᱠᱚ ᱤᱭᱟᱹᱭᱟ, ᱢᱟᱱᱮ ᱥᱟᱨᱱᱟ ᱫᱷᱚᱨᱚᱢ ᱠᱳᱰ, ᱦᱮᱸ ᱥᱮ ᱵᱟᱝ? ᱟᱸᱡᱚᱢ ᱠᱟᱜ ᱜᱮ ᱡᱟᱹᱥᱛᱤ ᱠᱚ ᱢᱮᱱᱟ᱾ ᱱᱚᱣᱟ ᱠᱚ ᱞᱟᱹᱜᱤᱫ ᱵᱟᱠᱷᱟᱡ ᱵᱚ ᱢᱮᱱ ᱫᱟᱲᱮᱭᱟᱜᱼᱟ, ᱱᱚᱛᱮ ᱢᱟ ᱞᱟᱦᱟᱛᱮ ᱱᱚᱛᱮ ᱥᱟᱯᱷᱟ ᱦᱚᱲ ᱠᱚ ᱢᱮᱱᱟ, ᱟᱞᱮ ᱫᱚ ᱟᱞᱮᱭᱟᱜ, ᱴᱷᱤᱠ ᱜᱮᱭᱟ᱾ ᱞᱟᱦᱟᱛᱮ ᱱᱚᱰᱮ ᱢᱟᱠᱚ ᱢᱮᱱᱮᱫ ᱠᱟᱱ ᱵᱤᱫᱤᱱ ᱫᱷᱚᱨᱚᱢ ᱦᱚᱸ ᱠᱩᱪ ᱦᱚᱲ ᱠᱚ ᱢᱮᱱ ᱜᱮᱭᱟ, ᱵᱤᱫᱤᱱ ᱫᱷᱚᱨᱚᱢ ᱤᱭᱟᱹᱛᱮ, ᱛᱷᱚᱲᱟ ᱫᱚ ᱟᱨᱦᱚᱸ ᱮᱴᱟᱜ ᱥᱮᱫ ᱡᱩᱫᱟᱹ ᱜᱮ᱾ ᱛᱚ ᱢᱟᱱᱮ ᱪᱮᱫ ᱠᱚ ᱢᱮᱛᱟᱜᱼᱟ, ᱛᱷᱚᱲᱟ ᱟᱞᱟᱜᱽ ᱟᱞᱟᱜᱽ᱾ ᱤᱱᱟᱹ ᱟᱨᱦᱚᱸ ᱵᱟᱦᱨᱮ ᱨᱮᱢᱟᱢ ᱧᱮᱞ ᱠᱷᱟᱡ ᱵᱷᱤᱞ ᱫᱚ ᱟᱠᱚᱣᱟᱜ ᱠᱚ ᱢᱮᱱᱟ, ᱪᱮᱫ ᱜᱚᱸᱰ ᱫᱚ ᱟᱠᱚᱣᱟᱜ ᱠᱚ ᱢᱮᱱᱟ, ᱡᱚᱛᱚ ᱦᱚᱲ ᱟᱠᱚᱣᱟᱜ ᱜᱮ᱾ लेकिन भाई सिर्फ आपको एक जगह ही तो मुहर लगाना है, ᱦᱮᱸ ᱥᱮ ᱵᱟᱝ? ᱡᱟᱦᱟᱱᱟᱜ ᱵᱟᱝ ᱡᱟᱦᱟᱱᱟᱜ ᱢᱤᱫᱴᱮᱱ ᱨᱮᱜᱮ᱾ तो संथाली राज तो बनेगा तो क्या बनेगा? झारखंड का राजभाषा अगर बनेगा तो क्या बनेगा? ᱛᱚ ᱮᱴᱟᱜ ᱠᱳᱭ ᱡᱚᱱᱡᱟᱛᱤ ᱵᱷᱟᱥᱟ ᱢᱮᱱᱟᱜ ᱜᱮ ᱵᱟᱹᱱᱩᱜ᱾ ᱪᱮᱫ ᱵᱮᱱᱟᱜᱼᱟ ᱡᱷᱟᱲᱠᱷᱚᱸᱰ ᱨᱮᱭᱟᱜ? ᱟᱨ ᱡᱷᱟᱲᱠᱷᱚᱸᱰ ᱨᱮᱭᱟᱜ ᱡᱟᱦᱟᱱᱟᱜ ᱡᱚᱱᱡᱟᱛᱤ ᱨᱮ ᱟᱜᱟᱨ ᱢᱮᱱᱟᱜ ᱠᱷᱟᱡ, ᱚᱱᱟ ᱫᱚ आपका जाके ᱥᱟᱱᱛᱟᱞᱤ ᱠᱟᱱᱟ᱾ तो एकदम भाई जनजाति भाषा में सिर्फ संथाली है तो संथाली बनना चाहिए, और कोई विकल्प भी नहीं है और कोई भी भाषा नहीं है। ᱱᱤᱛᱟᱜ ᱦᱳ ᱦᱟᱸᱜ ᱠᱚ ᱤᱭᱟᱹ ᱵᱟᱲᱟᱭ ᱠᱚ ᱞᱟᱜᱟᱣ ᱠᱟᱱᱟ, ᱚᱱᱟ ᱵᱮᱱᱟᱜᱼᱟ᱾ ᱞᱮᱠᱤᱱ ᱱᱤᱛ ᱦᱟᱹᱵᱤᱡ ᱫᱚ ᱚᱠᱚᱭ ᱦᱚᱸ ᱵᱟᱹᱱᱩᱜᱼᱟ᱾ ᱟᱜᱟᱨ ᱱᱤᱛ ᱟᱨ ᱥᱚᱪ ᱨᱮ ᱥᱟᱱᱛᱟᱞᱤ ᱨᱮᱭᱟᱜ ᱫᱚ ᱥᱟᱦᱤᱛᱛᱚ ᱦᱚᱸ ᱟᱹᱰᱤ ᱢᱟᱨᱟᱝ ᱜᱮᱭᱟ, ᱟᱹᱰᱤ ᱢᱚᱛᱞᱚᱵ ᱢᱚᱡᱟ, ᱮᱴᱟᱜ ᱤᱭᱟᱹ ᱠᱷᱚᱱ ᱟᱹᱰᱤ ᱥᱚᱢᱨᱤᱫᱷ ᱜᱮᱭᱟ, ᱟᱹᱰᱤ ᱟᱭᱢᱟ ᱠᱚ ᱡᱚᱜᱟᱣ ᱡᱚᱛᱚᱱ ᱠᱟᱫᱟ᱾ ᱛᱚ ᱵᱮᱱᱟᱣ ᱫᱚᱨᱠᱟᱨ ᱱᱚᱣᱟ ᱫᱚ᱾ ᱮᱠᱫᱚᱢ ᱥᱤᱫᱷᱟ ᱵᱟᱱᱟ ᱮᱠᱛᱟ, ᱮᱠᱛᱟ ᱵᱟᱹᱱᱩᱜ ᱤᱭᱟᱹ ᱛᱮᱜᱮ ᱱᱚᱣᱟ ᱵᱟᱝ ᱦᱩᱭᱩᱜ ᱠᱟᱱᱟ᱾ ᱟᱜᱟᱨ ᱱᱟᱥᱮᱱᱟᱜ ᱦᱩᱫᱤᱥ ᱠᱟᱛᱮ ᱡᱚᱛᱚ ᱦᱚᱲ ᱵᱚᱱ ᱦᱩᱫᱤᱥ ᱞᱮᱠᱷᱟᱡ ᱜᱮ ᱱᱚᱣᱟ ᱨᱮ ᱟᱢᱟᱜ ᱟᱵᱚᱣᱟᱜ ᱥᱚᱢᱟᱡᱽ ᱞᱟᱦᱟᱜᱼᱟ ᱥᱮ ᱱᱚᱣᱟ ᱨᱮ ᱥᱚᱢᱟᱡᱽ ᱨᱮᱭᱟᱜ ᱩᱛᱛᱷᱟᱱ ᱦᱩᱭᱩᱜᱼᱟ᱾ ᱛᱚ ᱦᱩᱫᱤᱥ ᱞᱮᱠᱷᱟᱡ ᱠᱚ ᱵᱟᱝ, ᱛᱩᱨᱟᱱᱛ ᱱᱚᱣᱟ ᱵᱮᱱᱟᱜᱼᱟ᱾ ᱡᱟᱹᱥᱛᱤ ᱤᱭᱟᱹ ᱵᱟᱝ ᱠᱟᱱᱟ, ᱯᱩᱨᱟᱹ ᱠᱮᱱᱫᱨᱚ ᱦᱚᱸ ᱫᱟᱵᱟᱣ ᱵᱚᱱ ᱮᱢ ᱫᱟᱲᱮᱭᱟᱜᱼᱟ ᱱᱚᱣᱟ ᱨᱮᱭᱟᱜ, ᱴᱷᱤᱠ ᱜᱮᱭᱟ᱾ ᱡᱷᱟᱲᱠᱷᱚᱸᱰ ᱥᱚᱨᱠᱟᱨ ᱠᱚᱦᱚᱸ ᱯᱩᱨᱟᱹ ᱵᱚᱱ ᱤᱭᱟᱹ ᱦᱚᱪᱚᱭᱟ᱾ ᱛᱚ ᱦᱩᱭᱩᱜ ᱫᱚᱨᱠᱟᱨ ᱠᱟᱱᱟ᱾ ᱟᱨ ᱵᱮᱱᱟᱣ ᱞᱮᱱᱠᱷᱟᱱ ᱢᱮᱱᱠᱷᱟᱱ ᱡᱟᱦᱟᱸ ᱞᱮᱠᱟ ᱫᱚ ᱵᱩᱡᱷᱟᱹᱣᱮᱱᱟ, ᱟᱵᱚᱱᱟᱜ ᱡᱩᱢᱤᱫ ᱵᱟᱹᱪᱩᱜ ᱠᱷᱟᱹᱛᱤᱨ ᱛᱮ ᱡᱷᱟᱲᱠᱷᱚᱸᱰ ᱨᱮ ᱯᱩᱭᱞᱩ ᱨᱟᱡᱽ ᱵᱷᱟᱥᱟ ᱥᱟᱱᱛᱟᱞᱤ ᱵᱟᱝ ᱵᱮᱱᱟᱜ ᱠᱟᱱᱟ᱾ ᱚᱱᱟ ᱥᱟᱶᱛᱮ ᱡᱟᱦᱟᱸ ᱞᱮᱠᱟ ᱵᱤᱥᱮᱥ ᱥᱩᱛᱨᱚ ᱛᱮ ᱠᱷᱚᱵᱚᱨ ᱵᱟᱲᱟᱭᱚᱜ ᱠᱟᱱᱟ ᱡᱮ ᱟᱢ ᱡᱮᱢᱮᱢ ᱛᱚᱨᱚᱯ ᱠᱷᱚᱱᱟᱜ ᱴᱤᱠᱤᱴ ᱮᱢ ᱧᱟᱢ ᱞᱟᱹᱜᱤᱫ, ᱱᱚᱣᱟᱴᱟᱜ ᱛᱤᱱᱟᱹᱜ ᱴᱟ ᱥᱟᱹᱨᱤᱭᱟ ᱟᱨ ᱛᱤᱱᱟᱹᱜ ᱴᱟ ᱠᱷᱟᱹᱞᱤᱭᱟ? ᱵᱟᱝ, ᱵᱟᱝ, ᱡᱚᱛᱚ ᱠᱷᱚᱱ ᱞᱟᱦᱟ ᱨᱤᱧ ᱢᱮᱱᱟ ᱠᱤ ᱦᱟᱸ, ᱤᱧ ᱫᱚ ᱯᱟᱨᱴᱤ ᱨᱮᱫᱚ ᱵᱟᱹᱱᱩᱧᱟ, ᱚᱠᱚᱭᱴᱟᱜ ᱯᱟᱨᱴᱤ ᱨᱮᱦᱚᱸ, ᱴᱷᱤᱠ ᱜᱮᱭᱟ᱾ ᱟᱨ ᱤᱧ ᱱᱤᱛ ᱦᱟᱹᱵᱤᱡ, ᱞᱮᱠᱤᱱ ᱦᱟᱸ, ᱤᱱᱟᱹᱜ ᱫᱚᱧ ᱡᱟᱹᱨᱩᱲᱤᱧ ᱢᱮᱱᱫᱟ ᱠᱤ ᱟᱱᱮ ᱣᱟᱞᱟ ᱠᱟᱞ ᱢᱮ ᱯᱷᱮᱰᱚᱜ ᱜᱤᱭᱟᱹᱧ, ᱯᱷᱮᱰᱚᱜ ᱜᱤᱭᱟᱹᱧ᱾ ᱪᱮᱫᱟᱜ ᱥᱮ ᱫᱮᱠᱷᱤᱭᱮ, ᱞᱟᱲᱠᱟᱣ ᱠᱚ ᱟᱱᱟ ᱯᱟᱲᱮᱜᱟ, जो नई सोच रखते हैं, समाज में बदलाव की भावना रखते हैं, ᱟᱵᱚ ᱫᱚ ᱯᱷᱮᱰ ᱫᱚᱨᱠᱟᱨ ᱜᱮ, ᱦᱮᱡ ᱫᱚᱨᱠᱟᱨ ᱜᱮ᱾ ᱡᱟᱦᱟᱸᱭ ᱵᱚᱱ ᱥᱚᱝᱜᱷᱚᱨᱥ ᱫᱟ, ᱡᱟᱦᱟᱸᱭ ᱵᱚᱱ ᱧᱮᱞ ᱫᱟ, ᱟᱵᱚᱣᱟᱜ ᱫᱩᱠ ᱛᱟᱠᱞᱤᱯ ᱵᱚᱱ ᱵᱩᱡᱷᱟᱹᱣ ᱫᱟᱲᱮᱭᱟᱜ ᱠᱟᱱᱟ, ᱛᱚ ᱚᱱᱟ I hate politics ᱨᱚᱲ ᱠᱟᱛᱮ ᱫᱚ ᱵᱟᱝ ᱦᱩᱭᱩᱜᱼᱟ, ᱯᱷᱮᱰᱚᱜ ᱜᱮ ᱦᱩᱭᱩᱜᱼᱟ᱾ ᱟᱨ ᱟᱜᱟᱨ ᱚᱱᱮ ᱵᱟᱠᱚ ᱢᱮᱱᱟ ᱠᱤ ᱟᱜᱟᱨ ᱠᱩᱪ कीचड़ को साफ करना तो कीचड़ में तो दलदल में तो उतरना ही पड़ेगा भाई, ᱴᱷᱤᱠ ᱜᱮᱭᱟ? ᱛᱚ ᱟᱜᱟᱨ ᱠᱩᱪ ᱵᱟᱹᱲᱤᱡ ᱢᱮᱱᱟᱜ ᱨᱮᱦᱚᱸ, ᱛᱚ ᱡᱷᱟᱹᱞ ᱠᱷᱚᱡ ᱧᱮᱞ ᱠᱟᱛᱮ ᱥᱮ ᱟᱢ ᱚᱱᱟ ᱠᱷᱚᱡ ᱥᱟᱦᱟ ᱠᱟᱛᱮ ᱵᱟᱢ ᱵᱚᱫᱚᱞ ᱫᱟᱲᱮᱭᱟᱜᱼᱟ᱾ ᱤᱧ ᱢᱮᱱᱟᱹᱧ, ᱢᱮᱱᱟ ᱠᱚ ᱨᱟᱡᱽᱱᱤᱛᱤ ᱵᱟᱹᱲᱤᱡ ᱜᱮᱭᱟ, ᱤᱭᱟᱹ ᱵᱟᱹᱲᱤᱡ ᱜᱮᱭᱟ᱾ ᱨᱟᱡᱽᱱᱤᱛᱤ ᱫᱚ ᱵᱟᱝ ᱵᱟᱹᱲᱤᱡᱼᱟ, राजनीति करने वाला लोग बुरे हो सकते हैं, राजनीति बुरा नहीं है अगर सही लोग राजनीति करे तो। ᱛᱚ ᱦᱩᱫᱤᱥ ᱢᱮᱱᱟᱜᱼᱟ ᱚᱱᱠᱟ, ᱛᱟᱭᱚᱢ ᱫᱟᱨᱟᱢ ᱫᱚ ᱱᱚᱣᱟ ᱫᱚ ᱤᱧ ᱫᱚ ᱚᱠᱚᱭ ᱦᱚᱸ ᱵᱟᱝ ᱠᱟᱹᱱᱟᱹᱧ ᱠᱤ ᱢᱟᱱᱮᱧ ᱛᱤᱸᱜᱩᱜᱼᱟ, ᱢᱚᱛᱞᱚᱵ ᱢᱚᱱᱮ ᱨᱮᱫᱚ ᱢᱮᱱᱟᱜ ᱜᱮᱭᱟ ᱛᱤᱸᱜᱩᱜ ᱟᱹᱧ, ᱞᱮᱠᱤᱱ ᱢᱮᱱ ᱵᱟᱛ ᱠᱟᱱᱟ ᱠᱤ ᱱᱚᱣᱟ ᱫᱚ ᱡᱚᱛᱚ ᱟᱨ ᱡᱚᱛᱚ ᱦᱚᱲᱟᱜ ᱵᱷᱚᱨᱥᱟ ᱨᱮ ᱢᱮᱱᱟᱜᱼᱟ ᱠᱤ ᱟᱜᱟᱨ ᱦᱚᱲ ᱠᱚ ᱢᱮᱱ ᱠᱷᱟᱱ, ᱟᱜᱟᱨ ᱦᱚᱲ ᱠᱚ ᱠᱩᱥᱤᱭᱟᱹᱧ ᱠᱷᱟᱱ, ᱦᱚᱲ ᱠᱚ ᱡᱟᱦᱟᱸ ᱞᱮᱠᱟ ᱥᱳᱥᱟᱞ ᱢᱤᱰᱤᱭᱟ ᱨᱮ ᱱᱤᱛᱚᱜ ᱧᱮᱞᱚᱜ ᱠᱟᱱᱟ, ᱡᱟᱦᱟᱸ ᱞᱮᱠᱟ ᱥᱳᱥᱟᱞ ᱢᱤᱰᱤᱭᱟ ᱠᱚ ᱨᱚᱲ ᱮᱫᱟ ᱠᱚ ᱡᱮ ᱢᱩᱠᱮᱥ ᱟᱨᱰᱤᱮᱠᱥ ᱫᱟᱫᱟ ᱨᱟᱡᱽᱱᱤᱛᱤ ᱨᱮ ᱦᱤᱡᱩᱜ ᱫᱚᱨᱠᱟᱨ, ᱩᱱᱤ ᱞᱟᱹᱲᱦᱟᱹᱭ ᱫᱚᱨᱠᱟᱨ ᱠᱟᱱ ᱛᱟᱭᱟ, ᱡᱟᱦᱟᱸ ᱞᱮᱠᱟ ᱧᱮᱞᱚᱜ ᱠᱟᱱᱟ ᱱᱤᱛ ᱥᱳᱥᱟᱞ ᱢᱤᱰᱤᱭᱟ ᱨᱮ᱾ ᱜᱨᱟᱣᱩᱱᱰ ᱨᱮᱧ ᱫᱟᱹᱲ ᱣᱟᱞᱟ ᱦᱚᱲ ᱠᱟᱹᱱᱟᱹᱧ᱾ ᱯᱟᱦᱞᱮ ᱛᱚ ᱜᱨᱟᱣᱩᱱᱰ ᱨᱮᱧ ᱫᱟᱹᱲᱟ, ᱟᱛᱳ ᱟᱛᱳᱧ ᱪᱟᱞᱟᱜᱼᱟ, ᱦᱚᱲ ᱦᱚᱲ ᱴᱷᱮᱱ ᱤᱧ ᱧᱟᱯᱟᱢᱟ, ᱠᱩᱞᱤ ᱠᱚᱣᱟᱹᱧ᱾ ᱟᱜᱟᱨ ᱩᱱᱠᱩ ᱥᱟᱢᱟᱝ ᱨᱮ ᱢᱚᱡᱽ ᱚᱯᱥᱮᱱ ᱢᱮᱱᱟᱜᱼᱟ, ᱥᱮ ᱡᱟᱦᱟᱸᱭ ᱠᱚ ᱧᱮᱞ ᱮᱫᱟ ᱠᱤ ᱟᱨᱦᱚᱸ ᱢᱚᱡᱽ ᱠᱚᱲᱟ ᱢᱮᱱᱟᱜ ᱠᱚᱣᱟ, ᱛᱚ ᱦᱟᱢ ᱩᱥᱠᱮ ᱥᱟᱛᱷ ᱩᱥᱠᱳ ᱥᱚᱢᱚᱨᱛᱷᱚᱱ ᱠᱟᱨᱱᱮ ᱠᱮ ᱦᱟᱢᱮᱥᱟ ᱨᱮᱰᱤ ᱨᱟᱦᱮᱸᱜᱮ᱾ ᱟᱨ ᱦᱚᱲ ᱠᱚ ᱢᱮᱱ ᱠᱷᱟᱡ, "ᱪᱚᱞᱮ ᱟᱢ ᱜᱮ ᱞᱟᱦᱟᱜ ᱛᱟᱵᱚᱱ ᱢᱮ", ᱛᱚ ᱚᱱᱟ ᱨᱮᱦᱚᱸ ᱤᱧ ᱫᱚᱧ ᱨᱮᱰᱤ ᱜᱮᱭᱟ᱾ ᱵᱚᱞᱮ ᱢᱮᱱ ᱠᱟᱜ ᱠᱚᱫᱚ ᱠᱤ ᱟᱜᱟᱨ ᱠᱚ ᱢᱤᱛᱟᱹᱧ ᱠᱷᱟᱡ, "ᱟᱢᱟᱜ ᱛᱟᱨᱮᱱ ᱨᱮᱜᱮ ᱱᱚᱣᱟ ᱤᱭᱟᱹ ᱨᱮᱭᱟᱜ ᱵᱚᱱ ᱤᱭᱟᱹ, ᱮᱠᱫᱚᱢ ᱜᱚᱜ ᱞᱟᱹᱜᱤᱫ ᱨᱮᱰᱤ ᱢᱮᱱᱟᱹᱧᱟ ᱵᱷᱟᱭ, ᱢᱮᱨᱮ ᱟᱜᱟᱨ ᱪᱚᱞᱛᱮ ᱟᱜᱟᱨ ᱥᱚᱢᱟᱡᱽ ᱟᱜᱮ ᱵᱟᱲᱦᱮᱜᱟ ᱭᱟ ᱥᱚᱢᱟᱡᱽ ᱠᱮ ᱞᱳᱜᱳ ᱠᱚ ᱟᱪᱪᱷᱟ ᱞᱟᱜᱮᱜᱟ ᱛᱚ ᱠᱭᱩᱸ ᱱᱟᱦᱤᱸ, ᱡᱟᱹᱨᱩᱨᱤᱧ ᱦᱟᱛᱟᱣᱟ ᱱᱚᱣᱟ ᱨᱮᱭᱟᱜ ᱤᱭᱟᱹ᱾" ᱟᱨ ᱢᱟᱱᱮ ᱯᱩᱨᱟᱹᱯᱩᱨᱤᱧ ᱢᱮᱱᱟ, ᱭᱮ ᱯᱩᱨᱟᱹᱯᱩᱨᱤ ᱢᱮᱨᱮ ᱩᱯᱚᱨ ᱱᱟᱦᱤᱸ, ᱥᱚᱢᱟᱡᱽ ᱠᱮ ᱞᱳᱜᱳ ᱯᱚᱨ ᱱᱤᱨᱵᱷᱚᱨ ᱠᱟᱨᱛᱟ ᱦᱟᱭ᱾ ᱥᱚᱢᱟᱡᱽ ᱪᱮᱛᱟᱱ ᱨᱮᱜᱮ ᱢᱮᱱᱟᱜᱼᱟ᱾ ᱥᱚᱢᱟᱡᱽ ᱦᱚᱲ ᱠᱚ ᱠᱩᱥᱤᱭᱟᱹᱧ ᱠᱷᱟᱡ ᱡᱟᱹᱨᱩᱨᱤᱧ ᱞᱟᱦᱟᱜᱼᱟ, ᱟᱨ ᱵᱟᱠᱚᱧ ᱠᱩᱥᱤᱭᱟᱹᱧ ᱠᱷᱟᱡ ᱮᱱᱦᱚᱸ ᱟᱯᱱᱮ ᱛᱟᱹᱨᱤᱠᱮ ᱛᱮ ᱥᱚᱢᱟᱡᱽ ᱨᱮᱭᱟᱜ ᱡᱮ ᱠᱟᱹᱢᱤ ᱜᱮ ᱦᱩᱭᱩᱜ ᱥᱚᱵ ᱢᱮ ᱜᱨᱟᱣᱩᱱᱰ ᱥᱛᱚᱨ ᱠᱷᱚᱱᱤᱧ ᱠᱟᱹᱢᱤᱭᱟ᱾ ᱚᱱᱟ ᱥᱟᱶᱛᱮ ᱡᱟᱦᱟᱸ ᱞᱮᱠᱟ ᱥᱩᱨ ᱫᱤᱱ ᱨᱮᱜᱮ ᱧᱮᱞ ᱮᱱᱟ ᱦᱟᱸᱜ, ᱰᱤᱞᱤᱥᱴᱤᱝ ᱤᱫᱤ ᱠᱟᱛᱮ ᱢᱤᱫᱴᱟᱝ ᱢᱟᱨᱟᱝ ᱧᱚᱜᱟᱜ ᱨᱮᱞᱤ ᱯᱮ ᱩᱰᱩᱝ ᱠᱮᱫᱟ ᱥᱮ ᱢᱤᱫᱴᱟᱝ ᱢᱟᱨᱟᱝ ᱡᱚᱢᱮᱞᱟᱭ ᱯᱮ ᱩᱰᱩᱝ ᱠᱮᱫᱟ, ᱮᱱᱠᱷᱟᱱ ᱪᱮᱫ ᱮᱢ ᱩᱭᱦᱟᱹᱨ ᱮᱫᱟ, ᱱᱚᱣᱟ ᱰᱤᱞᱤᱥᱴᱤᱝ ᱦᱩᱭᱩᱜ ᱫᱚᱨᱠᱟᱨ ᱥᱮ ᱵᱟᱝ ᱠᱟᱱᱟ?